ᱥᱟᱱᱟᱢ ᱠᱚ ᱞᱟᱦᱟᱛᱮ ᱡᱚᱛᱚ ᱠᱚ ᱡᱚᱦᱟᱨ᱾ ᱤᱧ ᱜᱮ ᱠᱩᱱᱟᱞ ᱵᱟᱥᱠᱮ᱾ ᱛᱮᱦᱮᱧ ᱱᱚᱜᱼᱚᱭ ᱵᱟᱹᱨᱭᱟᱹᱲᱯᱩᱨ ᱡᱟᱢᱛᱟᱲᱟ ᱨᱤᱧ ᱯᱨᱳᱜᱨᱟᱢ ᱠᱮᱜᱼᱟ᱾ ᱦᱚᱞᱟ ᱛᱟᱦᱮᱸ ᱠᱟᱱᱟ 15 ᱰᱤᱥᱮᱢᱵᱚᱨ 2025᱾ ᱟᱹᱰᱤ ᱱᱟᱯᱟᱭ ᱯᱨᱳᱜᱨᱟᱢ ᱦᱩᱭᱱᱟ᱾ ᱟᱨ ᱱᱚᱣᱟ ᱯᱨᱳᱜᱨᱟᱢ ᱨᱮ ᱟᱹᱰᱤ ᱱᱟᱯᱟᱭ ᱠᱚ ᱦᱚᱲ ᱮᱱᱟ, ᱯᱩᱨᱟᱹ ᱮᱠᱫᱚᱢ ᱯᱮᱱᱰᱮᱞ ᱯᱮᱨᱮᱡ ᱠᱚ ᱛᱟᱦᱮᱸ ᱠᱟᱱᱟ᱾ ᱟᱨ ᱜᱚᱴᱟ ᱧᱤᱫᱟᱹ ᱟᱹᱰᱤ ᱱᱟᱯᱟᱭ ᱛᱮ ᱯᱨᱳᱜᱨᱟᱢ ᱫᱚ ᱯᱟᱨᱚᱢᱮᱱ ᱛᱟᱞᱮᱭᱟ, ᱡᱟᱦᱟᱱᱟᱜ ᱚᱥᱩᱵᱤᱫᱷᱟ ᱫᱚ ᱪᱮᱫ ᱦᱚᱸ ᱵᱟᱝ ᱦᱩᱭ ᱠᱟᱱᱟ᱾ ᱚᱱᱟᱜᱤᱧ ᱞᱟᱹᱭ ᱦᱚᱪᱚᱭᱟ, ᱱᱚᱝᱠᱟ ᱜᱮ ᱡᱩᱫᱤ ᱟᱯᱮ ᱠᱚᱢᱤᱴᱤ ᱠᱚ ᱱᱚᱝᱠᱟ ᱜᱮ ᱡᱩᱫᱤ ᱠᱟᱹᱴᱤᱡ ᱯᱨᱳᱜᱨᱟᱢ ᱨᱮᱯᱮ ᱫᱷᱮᱭᱟᱱ ᱞᱮᱠᱷᱟᱱ ᱟᱨ ᱱᱚᱝᱠᱟ ᱜᱮᱯᱮ ᱯᱨᱳᱜᱨᱟᱢ ᱦᱚᱪᱚ ᱞᱮᱠᱷᱟᱱ, ᱛᱚ ᱟᱵᱚᱣᱟᱜ ᱯᱨᱳᱜᱨᱟᱢ ᱫᱚ ᱛᱤᱥ ᱦᱚᱸ ᱵᱟᱝ ᱵᱚᱱᱫᱚᱜᱼᱟ᱾ ᱥᱟᱱᱛᱟᱞᱤ ᱥᱩᱯᱟᱨᱥᱴᱟᱨ ᱠᱩᱱᱟᱞ ᱵᱟᱥᱠᱮ ᱥᱟᱶᱛᱮ ᱟᱹᱠᱤᱱᱟᱜ ᱩᱯᱨᱩᱢ ᱠᱤᱱ ᱞᱟᱹᱭᱮᱫ ᱠᱟᱱ ᱥᱩᱨᱮᱥ ᱢᱩᱨᱢᱩ ᱨᱮᱱ ᱥᱤᱱᱤᱭᱟᱨ ᱠᱟᱱᱟ ᱠᱤᱱ, ᱡᱟᱦᱟᱸ ᱫᱚ ᱥᱚᱨᱮᱱ ᱵᱟᱭᱟᱨ ᱠᱤᱱ ᱞᱟᱹᱭᱚᱜ ᱠᱟᱱᱟ᱾ ᱛᱚ ᱩᱱᱠᱤᱱ ᱠᱤᱱ ᱞᱟᱹᱭᱮᱫ ᱠᱟᱱᱟ ᱡᱮ ᱥᱩᱨᱮᱥ ᱢᱩᱨᱢᱩ ᱫᱚ ᱵᱟᱭ ᱞᱟᱹᱭ ᱞᱮᱫᱼᱟ ᱡᱮ ᱤᱧ ᱱᱚᱣᱟ ᱠᱚᱫᱚᱢᱤᱧ ᱨᱟᱠᱟᱵ ᱮᱫ ᱠᱟᱱ, ᱵᱟᱝᱠᱷᱟᱱ ᱱᱚᱝᱠᱟ ᱫᱚ ᱵᱟᱝ ᱦᱩᱭ ᱞᱟᱹᱠᱛᱤ ᱠᱟᱱ ᱛᱟᱭᱟ, ᱚᱱᱟᱛᱮ ᱜᱟᱹᱞᱛᱤ ᱠᱟᱹᱢᱤ ᱠᱟᱜᱼᱟ᱾ ᱛᱚ ᱱᱚᱣᱟ ᱡᱟᱦᱟᱸ ᱢᱩᱦᱤᱢ ᱠᱤᱱ ᱨᱟᱠᱟᱵ ᱠᱟᱜᱼᱟ ᱥᱩᱨᱮᱥ ᱢᱩᱨᱢᱩ ᱜᱚᱢᱠᱮ ᱛᱟᱹᱠᱤᱱ, ᱡᱟᱦᱟᱸ ᱫᱚ ᱯᱷᱩᱴᱵᱚᱞ ᱮᱱᱮᱡ ᱥᱮ ᱧᱤᱫᱟᱹ ᱡᱟᱛᱨᱟ ᱯᱟᱛᱟ, ᱚᱱᱟ ᱩᱱᱠᱤᱱ ᱠᱤᱱ ᱢᱟᱱᱟᱣ ᱠᱟᱜ ᱡᱮ ᱧᱤᱫᱟᱹ ᱵᱟᱝ ᱦᱩᱭ ᱠᱟᱛᱮ ᱥᱤᱧ ᱢᱟᱨᱥᱟᱞ ᱦᱩᱭ ᱫᱚᱨᱠᱟᱨ᱾ ᱛᱚ ᱱᱩᱠᱤᱱ ᱡᱟᱦᱟᱸᱭ ᱥᱚᱨᱮᱱ ᱵᱟᱭᱟᱨ ᱦᱮᱱᱟᱜ ᱟᱠᱟᱫ ᱠᱤᱱᱟ, ᱥᱟᱶᱛᱮ ᱠᱩᱱᱟᱞ ᱵᱟᱥᱠᱮ ᱥᱩᱯᱟᱨᱥᱴᱟᱨ ᱥᱟᱱᱛᱷᱟᱞᱤ, ᱩᱱᱠᱤᱱ ᱠᱤᱱ ᱞᱟᱹᱭᱮᱫ ᱡᱮ ᱡᱟᱛᱨᱟ ᱟᱞᱮ ᱞᱮ ᱩᱫᱩᱜ ᱠᱮᱜᱼᱟ ᱡᱟᱢᱛᱚᱲᱟ ᱨᱮᱜᱮ, ᱢᱮᱱᱠᱷᱟᱱ ᱟᱹᱰᱤ ᱱᱟᱯᱟᱭ ᱟᱨ ᱢᱚᱡᱽ ᱛᱮ ᱦᱩᱭᱱᱟ᱾ ᱚᱱᱟᱨᱮ ᱪᱮᱫ ᱜᱮ ᱱᱚᱝᱠᱟ ᱵᱟᱹᱲᱤᱡ ᱵᱟᱝ ᱧᱮᱞ ᱧᱟᱢ ᱞᱮᱱᱟ ᱡᱮ ᱥᱚᱢᱟᱡᱽ ᱵᱟᱹᱲᱤᱡᱚᱜᱼᱟ᱾ ᱛᱚ ᱫᱮᱞᱟ ᱮᱱᱠᱷᱟᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱵᱚᱱ ᱧᱮᱞᱟ, ᱤᱱᱟᱹ ᱠᱷᱟᱱ ᱟᱵᱚ ᱵᱚᱱ ᱵᱟᱲᱟᱭ ᱫᱟᱲᱮᱭᱟᱜᱼᱟ ᱡᱮ ᱩᱱᱠᱤᱱ ᱪᱮᱫ ᱠᱤᱱ ᱞᱟᱹᱭ ᱠᱮᱜᱼᱟ᱾ ᱥᱟᱱᱟᱢ ᱠᱚᱜᱮ ᱤᱧ ᱡᱟᱦᱟᱸ ᱫᱚ ᱥᱚᱨᱮᱱ ᱵᱟᱭᱟᱨ ᱯᱟᱦᱴᱟ ᱥᱮᱫ ᱠᱷᱚᱱ ᱡᱚᱛᱚ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱡᱟᱦᱟᱸ ᱫᱚ ᱦᱚᱞᱟ ᱛᱟᱦᱮᱸ ᱠᱟᱱ ᱤᱧ ᱯᱟᱦᱴᱟ ᱥᱮᱫ ᱠᱷᱚᱱ 15/12/2025 ᱯᱨᱳᱜᱨᱟᱢ, ᱡᱟᱦᱟᱸ ᱫᱚ ᱰᱮ ᱱᱟᱭᱤᱴ ᱤᱧ ᱠᱚᱨᱟᱣ ᱞᱮᱫ, ᱚᱱᱟ ᱨᱮᱫᱚ ᱟᱵᱚ ᱠᱚ ᱛᱟᱞᱟᱨᱮ ᱱᱩᱭ ᱥᱴᱟᱨ ᱠᱩᱱᱟᱞ ᱵᱟᱥᱠᱮ ᱢᱤᱫ ᱵᱟᱨ ᱠᱟᱛᱷᱟᱧ ᱠᱩᱞᱤᱭᱮᱭᱟ, ᱪᱮᱫ ᱞᱮᱠᱟᱭ ᱟᱹᱭᱠᱟᱹᱣ ᱠᱮᱫᱟ ᱡᱮ ᱯᱨᱳᱜᱨᱟᱢ ᱛᱮᱦᱮᱧ᱾ ᱢᱟ ᱠᱩᱱᱟᱞ ᱜᱚᱢᱠᱮ᱾ ᱥᱟᱱᱟᱢ ᱠᱚ ᱞᱟᱦᱟᱛᱮ ᱡᱚᱛᱚ ᱠᱚ ᱡᱚᱦᱟᱨ᱾ ᱤᱧ ᱜᱮ ᱠᱩᱱᱟᱞ ᱵᱟᱥᱠᱮ᱾ ᱛᱮᱦᱮᱧ ᱱᱚᱜᱼᱚᱭ ᱵᱟᱹᱨᱭᱟᱹᱲᱯᱩᱨ ᱡᱟᱢᱛᱟᱲᱟ ᱨᱤᱧ ᱯᱨᱳᱜᱨᱟᱢ ᱠᱮᱜᱼᱟ᱾ ᱦᱚᱞᱟ ᱛᱟᱦᱮᱸ ᱠᱟᱱᱟ 15 ᱰᱤᱥᱮᱢᱵᱚᱨ 2025, ᱟᱹᱰᱤ ᱱᱟᱯᱟᱭ ᱯᱨᱳᱜᱨᱟᱢ ᱦᱩᱭᱱᱟ᱾ ᱟᱨ ᱱᱚᱣᱟ ᱯᱨᱳᱜᱨᱟᱢ ᱨᱮ ᱟᱹᱰᱤ ᱱᱟᱯᱟᱭ ᱠᱚ ᱦᱚᱲ ᱮᱱᱟ, ᱯᱩᱨᱟᱹ ᱮᱠᱫᱚᱢ ᱯᱮᱱᱰᱮᱞ ᱯᱮᱨᱮᱡ ᱠᱚ ᱛᱟᱦᱮᱸ ᱠᱟᱱᱟ᱾ ᱟᱨ ᱜᱚᱴᱟ ᱧᱤᱫᱟᱹ ᱟᱹᱰᱤ ᱱᱟᱯᱟᱭ ᱛᱮ ᱯᱨᱳᱜᱨᱟᱢ ᱫᱚ ᱯᱟᱨᱚᱢᱮᱱ ᱛᱟᱞᱮᱭᱟ, ᱡᱟᱦᱟᱱᱟᱜ ᱚᱥᱩᱵᱤᱫᱷᱟ ᱫᱚ ᱪᱮᱫ ᱦᱚᱸ ᱵᱟᱝ ᱦᱩᱭ ᱠᱟᱱᱟ᱾ ᱚᱱᱟᱜᱤᱧ ᱞᱟᱹᱭ ᱦᱚᱪᱚᱭᱟ, ᱱᱚᱝᱠᱟ ᱜᱮ ᱡᱩᱫᱤ ᱟᱯᱮ ᱠᱚᱢᱤᱴᱤ ᱠᱚ ᱱᱚᱝᱠᱟ ᱜᱮ ᱡᱩᱫᱤ ᱠᱟᱹᱴᱤᱡ ᱯᱨᱳᱜᱨᱟᱢ ᱨᱮᱯᱮ ᱫᱷᱮᱭᱟᱱ ᱞᱮᱠᱷᱟᱱ ᱟᱨ ᱱᱚᱝᱠᱟ ᱜᱮᱯᱮ ᱯᱨᱳᱜᱨᱟᱢ ᱦᱚᱪᱚ ᱞᱮᱠᱷᱟᱱ, ᱛᱚ ᱟᱵᱚᱣᱟᱜ ᱯᱨᱳᱜᱨᱟᱢ ᱫᱚ ᱛᱤᱥ ᱦᱚᱸ ᱵᱟᱝ ᱵᱚᱱᱫᱚᱜᱼᱟ ᱟᱨ ᱟᱹᱰᱤ ᱱᱟᱯᱟᱭ ᱛᱮᱜᱮ ᱪᱟᱹᱞᱩᱜ ᱛᱟᱵᱚᱱᱟ᱾ ᱟᱨ ᱪᱮᱫ ᱤᱧ ᱞᱟᱹᱭᱟ, ᱱᱚᱰᱮ ᱨᱮᱱ ᱡᱟᱦᱟᱸ ᱛᱤᱱᱟᱹᱜ ᱜᱮ ᱠᱚᱢᱤᱴᱤ ᱠᱚᱲᱟ ᱠᱚ ᱛᱟᱦᱮᱸ ᱠᱟᱱᱟ, ᱟᱹᱰᱤ ᱱᱟᱯᱟᱭ ᱠᱚ ᱛᱟᱦᱮᱸ ᱠᱟᱱᱟ, ᱟᱹᱰᱤ ᱠᱚᱯᱟᱨᱮᱴ ᱦᱚᱲ ᱠᱚ ᱛᱟᱦᱮᱸ ᱠᱟᱱᱟ, ᱥᱮ ᱟᱹᱰᱤ ᱡᱟᱦᱟᱸ ᱛᱤᱱᱟᱹᱜ ᱯᱨᱳᱜᱨᱟᱢ ᱨᱮᱭᱟᱜ ᱮᱨᱮᱧᱡᱽᱢᱮᱱᱴ ᱛᱟᱦᱮᱸ ᱠᱟᱱᱟ, ᱟᱹᱰᱤ ᱱᱟᱯᱟᱭ ᱛᱮᱜᱮ ᱦᱩᱭᱱᱟ᱾ ᱤᱧᱟᱹᱜ ᱢᱮᱱ ᱫᱚ ᱱᱚᱣᱟ ᱠᱟᱱ ᱜᱮᱭᱟ, ᱱᱚᱰᱮ ᱨᱮᱱ ᱡᱟᱦᱟᱸ ᱛᱤᱱᱟᱹᱜ ᱠᱚᱢᱤᱴᱤ ᱢᱮᱱᱟᱜ ᱠᱚᱣᱟ, ᱡᱚᱛᱚ ᱠᱚ ᱤᱧ ᱥᱮᱱ ᱠᱷᱚᱱ ᱟᱹᱰᱤ ᱟᱹᱰᱤ ᱥᱟᱨᱦᱟᱣ ᱠᱚᱣᱟ᱾ ᱟᱪᱪᱷᱟ ᱫᱟᱫᱟ, ᱱᱚᱜᱼᱚᱭ ᱡᱮ ᱟᱵᱚ ᱯᱷᱮᱥᱵᱩᱠ ᱠᱚᱨᱮ, ᱭᱟᱱᱤ ᱠᱤ ᱥᱳᱥᱟᱞ ᱢᱤᱰᱤᱭᱟ ᱠᱚᱨᱮ ᱱᱚᱜᱼᱚᱭ ᱡᱮ ᱵᱷᱟᱭᱨᱟᱞᱚᱜ ᱠᱟᱱ ᱫᱚ, ᱟᱫᱚ ᱱᱚᱣᱟ ᱵᱟᱨᱮᱛᱮ ᱪᱮᱫ ᱢᱤᱫ ᱵᱟᱨ ᱯᱚᱫ ᱞᱟᱹᱭ ᱵᱤᱱ᱾ ᱧᱮᱞ ᱢᱮ, ᱥᱳᱥᱟᱞ ᱢᱤᱰᱤᱭᱟ ᱨᱮ ᱡᱟᱦᱟᱸ ᱵᱷᱟᱭᱨᱟᱞᱚᱜ ᱠᱟᱱᱟ, ᱚᱱᱟ ᱫᱚ ᱠᱤᱪᱷᱩᱜᱟᱱ ᱦᱚᱲ ᱢᱮᱱᱟᱜ ᱠᱚᱣᱟ, ᱡᱟᱦᱟᱸ ᱫᱚ ᱩᱱᱠᱩ ᱦᱚᱲ ᱵᱟᱝ ᱵᱩᱡᱽ ᱠᱟᱛᱮ ᱟᱵᱚᱨᱮᱱ ᱥᱚᱢᱟᱡᱽ ᱨᱮᱱ ᱦᱚᱲ ᱦᱟᱱᱛᱮ ᱱᱟᱱᱛᱮ ᱩᱱᱠᱩ ᱦᱚᱲ ᱠᱚ ᱩᱫᱩᱜ ᱠᱚ ᱠᱟᱱᱟ, ᱥᱮ ᱵᱟᱹᱲᱤᱡᱟᱜ ᱡᱤᱱᱤᱥ ᱠᱚ ᱩᱫᱩᱜ ᱠᱚ ᱠᱟᱱᱟ᱾ ᱟᱨ ᱟᱵᱚᱣᱟᱜ ᱥᱚᱢᱟᱡᱽ ᱛᱟᱞᱟᱨᱮ ᱡᱟᱦᱟᱸ ᱠᱤᱪᱷᱩ ᱦᱩᱭᱩᱜ ᱠᱟᱱᱟ, ᱚᱱᱟ ᱠᱚ ᱵᱟᱹᱲᱤᱡ ᱡᱤᱱᱤᱥ ᱯᱨᱮᱡᱮᱱᱴ ᱠᱟᱛᱮ ᱩᱱᱠᱩ ᱟᱠᱚᱣᱟᱜ ᱧᱩᱛᱩᱢ ᱦᱚᱭᱛᱳ ᱚᱱᱟ ᱪᱮᱫ ᱱᱟᱦᱟᱜ ᱵᱚᱦᱚᱜ ᱨᱮ ᱪᱟᱞᱟᱜ ᱠᱟᱱ ᱛᱟᱠᱚᱣᱟ, ᱦᱚᱭᱛᱳ ᱠᱟᱹᱦᱤ ᱱᱟ ᱠᱟᱹᱦᱤ ᱱᱚᱣᱟ ᱥᱚᱢᱟᱡᱽ ᱞᱟᱹᱜᱤᱫ ᱛᱮ ᱵᱟᱹᱲᱤᱡ ᱦᱩᱫᱤᱥ ᱛᱮᱜᱮ ᱱᱚᱣᱟ ᱠᱚ ᱠᱟᱛᱷᱟ ᱠᱚ ᱨᱚᱲᱮᱫ ᱠᱟᱱᱟ᱾ ᱤᱧ ᱱᱚᱝᱠᱟᱧ ᱵᱩᱡᱷᱟᱹᱣᱮᱫᱼᱟ ᱡᱮ ᱟᱵᱚᱣᱟᱜ ᱥᱚᱢᱟᱡᱽ ᱨᱮᱭᱟᱜ ᱡᱟᱦᱟᱸ ᱚᱥᱛᱤᱛ ᱠᱟᱱᱟ, ᱚᱱᱟ ᱪᱟᱵᱟᱭ ᱞᱟᱹᱜᱤᱫ ᱛᱮ ᱱᱚᱣᱟ ᱫᱚ ᱢᱤᱫᱴᱟᱝ ᱥᱟᱹᱲᱤᱭᱟᱱᱛᱤᱧ ᱵᱩᱡᱷᱟᱹᱣᱮᱫᱼᱟ᱾ ᱟᱨ ᱵᱟᱠᱷᱟᱡ ᱫᱚ ᱱᱚᱣᱟ ᱱᱚᱝᱠᱟ ᱡᱟᱛᱨᱟ ᱯᱨᱳᱜᱨᱟᱢ ᱤᱫᱤ ᱠᱟᱛᱮ ᱫᱚ ᱡᱟᱦᱟᱱᱟᱜ ᱟᱵᱚᱣᱟᱜ ᱥᱚᱢᱟᱡᱽ ᱫᱚ ᱞᱟᱛᱟᱨ ᱛᱮᱫᱚ ᱵᱟᱝ ᱧᱩᱨᱩᱜ ᱠᱟᱱᱟ, ᱥᱮ ᱢᱤᱫ ᱧᱤᱫᱟᱹ ᱡᱟᱛᱨᱟ ᱯᱨᱳᱜᱨᱟᱢ ᱠᱟᱛᱮ ᱫᱚ ᱟᱵᱚᱨᱮᱱ ᱟᱛᱳ ᱴᱚᱞᱟ ᱨᱮᱱ ᱦᱚᱲ ᱫᱚ ᱡᱟᱦᱟᱱᱟᱜ ᱵᱟᱹᱲᱤᱡ ᱫᱚ ᱵᱟᱝ ᱦᱩᱭᱩᱜ ᱠᱟᱱᱟ ᱤᱧᱟᱹᱜ ᱦᱤᱥᱟᱹᱵ ᱛᱮᱫᱚ᱾ ᱡᱮᱭᱥᱮ ᱟᱵᱚ ᱠᱚ ᱢᱮᱱᱫᱟ ᱡᱮ ᱡᱟᱛᱨᱟ ᱤᱫᱤ ᱠᱟᱛᱮᱫ ᱢᱟ ᱥᱚᱢᱟᱡᱽ ᱵᱟᱹᱲᱤᱡᱚᱜ ᱠᱟᱱᱟ, ᱟᱨ ᱠᱤ ᱢᱟᱱᱮ ᱱᱚᱣᱟ ᱯᱨᱳᱜᱨᱟᱢ ᱤᱫᱤ ᱠᱟᱛᱮᱫ ᱟᱵᱚᱣᱟᱜ ᱢᱟᱱᱮ ᱟᱹᱰᱤᱜᱟᱱ ᱢᱟᱱᱮ ᱵᱟᱝ ᱜᱟᱱᱚᱜ ᱠᱟᱱᱟ᱾ ᱡᱮᱭᱥᱮ ᱢᱟᱱᱮ ᱯᱨᱳᱜᱨᱟᱢ ᱜᱮ ᱴᱳᱴᱟᱞ ᱵᱚᱱᱫᱚ ᱠᱚ ᱢᱮᱱᱮᱜᱼᱟ, ᱟᱨ ᱵᱚᱱᱫᱚ ᱞᱮᱱᱠᱷᱟᱱ ᱱᱟᱯᱟᱭᱚᱜᱼᱟ ᱥᱮ ᱱᱚᱣᱟ ᱯᱨᱳᱜᱨᱟᱢ ᱫᱚ ᱱᱚᱝᱠᱟ ᱜᱮ ᱟᱨᱠᱤ ᱠᱚᱢᱤᱴᱤ ᱠᱚ ᱪᱮᱫ ᱠᱚᱵᱚᱱ ᱢᱟᱱᱮ ᱱᱚᱝᱠᱟᱱᱟᱜ ᱵᱮᱵᱚᱥᱛᱷᱟ ᱢᱤᱫᱴᱟᱝ ᱵᱚᱱ ᱵᱮᱱᱟᱣ ᱞᱮᱠᱷᱟᱱ ᱡᱮ ᱯᱨᱳᱜᱨᱟᱢ ᱦᱩᱭᱩᱜ ᱢᱟᱜᱮ, ᱚᱱᱠᱟᱱᱟᱜ ᱠᱟᱛᱷᱟ ᱪᱮᱫ ᱢᱟ ᱞᱟᱹᱭ ᱛᱟᱵᱚᱱ᱾ ᱧᱮᱞ ᱢᱮ, ᱤᱧᱟᱹᱜ ᱩᱭᱦᱟᱹᱨ ᱛᱮᱫᱚ ᱱᱚᱣᱟ ᱜᱤᱧ ᱢᱮᱱᱟ, ᱡᱟᱦᱟᱸ ᱯᱨᱳᱜᱨᱟᱢ ᱵᱚᱱᱫᱚ ᱤᱫᱤ ᱠᱟᱛᱮ ᱠᱚ ᱞᱟᱹᱭᱮᱜᱼᱟ ᱡᱮ ᱱᱚᱣᱟ ᱯᱨᱳᱜᱨᱟᱢ ᱠᱷᱟᱹᱛᱤᱨ ᱛᱮᱜᱮ ᱟᱵᱚᱣᱟᱜ ᱥᱚᱢᱟᱡᱽ ᱞᱟᱛᱟᱨ ᱛᱮ ᱧᱩᱨᱩᱜ ᱠᱟᱱᱟ, ᱮᱱᱠᱷᱟᱱ ᱱᱚᱣᱟ ᱡᱤᱱᱤᱥ ᱩᱱᱠᱩ ᱯᱨᱚᱢᱟᱱ ᱠᱚ ᱩᱫᱩᱜ ᱢᱟ ᱡᱮ ᱠᱷᱟᱹᱞᱤ ᱡᱟᱛᱨᱟ ᱯᱨᱳᱜᱨᱟᱢ ᱤᱫᱤ ᱠᱟᱛᱮ ᱜᱮ ᱟᱵᱚᱣᱟᱜ ᱥᱚᱢᱟᱡᱽ ᱞᱟᱛᱟᱨ ᱛᱮ ᱪᱟᱞᱟᱜ ᱠᱟᱱᱟ᱾ ᱚᱱᱟ ᱫᱚ ᱵᱟᱝ ᱠᱟᱱᱟ ᱡᱮ ᱠᱷᱟᱹᱞᱤ ᱡᱟᱛᱨᱟ ᱢᱚᱛᱚ ᱛᱮᱜᱮ᱾ ᱡᱩᱫᱤ ᱵᱚᱱ ᱧᱮᱞ ᱧᱟᱢ ᱞᱮᱠᱷᱟᱱ ᱛᱚ ᱟᱹᱰᱤᱜᱟᱱ ᱡᱤᱱᱤᱥ ᱱᱚᱝᱠᱟ ᱢᱮᱱᱟᱜᱼᱟ ᱡᱮ ᱟᱹᱰᱤᱜᱟᱱ ᱡᱤᱱᱤᱥ ᱨᱮᱜᱮ ᱱᱟᱦᱟᱪᱟᱨ ᱫᱚ ᱦᱩᱭᱩᱜ ᱠᱟᱱᱟ᱾ ᱢᱮᱱᱠᱷᱟᱱ ᱢᱤᱫᱴᱟᱝ ᱡᱤᱱᱤᱥ ᱤᱧ ᱠᱩᱞᱤ ᱠᱚᱣᱟ ᱩᱱᱠᱩ, ᱡᱟᱦᱟᱸ ᱛᱤᱱᱟᱹᱜ ᱡᱟᱭᱜᱟ ᱨᱮᱜᱮ ᱡᱟᱛᱨᱟ ᱦᱩᱭ ᱠᱟᱱᱟ, ᱠᱤ ᱡᱟᱛᱨᱟ ᱯᱨᱳᱜᱨᱟᱢ ᱯᱮᱱᱰᱮᱞ ᱵᱷᱤᱛᱨᱤ ᱨᱮᱜᱮ ᱡᱮ ᱱᱚᱣᱟ ᱠᱚ ᱡᱟᱦᱟᱸ ᱜᱷᱚᱴᱚᱱᱟ ᱜᱷᱚᱴᱟᱣ ᱠᱟᱱᱟ, ᱡᱮ ᱚᱱᱟ ᱵᱷᱤᱛᱨᱤ ᱨᱮᱜᱮ ᱦᱩᱭ ᱠᱟᱱᱟ, ᱱᱚᱣᱟ ᱠᱤ ᱡᱟᱛᱨᱟ ᱨᱮᱱ ᱡᱤᱢᱢᱮᱣᱟᱨᱤ ᱦᱤᱥᱟᱹᱵ ᱛᱮᱜᱮ ᱦᱩᱭ ᱠᱟᱱᱟ? ᱱᱚᱣᱟ ᱠᱚᱫᱚ ᱵᱟᱝ ᱠᱟᱱᱟ᱾ ᱡᱟᱦᱟᱸ ᱡᱤᱱᱤᱥ ᱨᱮᱜᱮ ᱜᱷᱚᱴᱚᱱᱟ ᱦᱩᱭ ᱠᱟᱱ ᱠᱷᱟᱱ ᱫᱚ ᱵᱟᱦᱨᱮ ᱨᱮ ᱦᱩᱭ ᱠᱟᱱᱟ, ᱥᱮ ᱜᱷᱚᱴᱚᱱᱟ ᱫᱚ ᱡᱟᱦᱟᱸ ᱢᱟᱱ ᱛᱟᱦᱟᱸ ᱨᱮᱜᱮ ᱦᱩᱭᱩᱜ ᱠᱟᱱᱟ, ᱱᱚᱣᱟ ᱫᱚ ᱟᱯᱱᱟᱨ ᱛᱮᱜᱮ ᱥᱟᱵᱫᱷᱟᱱ ᱛᱟᱦᱮᱱ ᱨᱮᱭᱟᱜ ᱞᱟᱹᱠᱛᱤ ᱠᱟᱱᱟ᱾ ᱡᱮ ᱟᱢ ᱚᱠᱟ ᱞᱮᱠᱟ ᱜᱟᱹᱰᱤᱢ ᱪᱟᱹᱞᱩᱭᱮᱫᱼᱟ, ᱥᱮ ᱛᱤᱱᱟᱹᱜ ᱥᱯᱤᱰ ᱛᱮᱢ ᱪᱟᱹᱞᱩᱭᱟ, ᱚᱱᱟ ᱫᱚ ᱟᱢ ᱪᱮᱛᱟᱱ ᱨᱮᱜᱮ ᱱᱤᱨᱵᱷᱚᱨᱮᱜᱼᱟ᱾ ᱟᱨ ᱡᱟᱦᱟᱸ ᱞᱮᱠᱟ ᱡᱟᱛᱨᱟ ᱤᱫᱤ ᱠᱟᱛᱮ ᱠᱚ ᱞᱟᱹᱭᱮᱜᱼᱟ, ᱤᱧ ᱢᱟ ᱱᱤᱛ ᱦᱚᱸ ᱳᱯᱮᱱ ᱤᱧ ᱞᱟᱹᱭᱮᱜᱼᱟ, ᱡᱟᱦᱟᱸ ᱦᱚᱲ ᱟᱜᱽᱞᱟ ᱦᱚᱲ ᱳᱯᱮᱱ ᱪᱮᱞᱮᱧᱡᱽ ᱠᱚ ᱮᱢᱚᱜ ᱠᱟᱱᱟ, ᱛᱚ ᱱᱤᱛ ᱦᱚᱸ ᱤᱧ ᱱᱚᱣᱟ ᱳᱯᱮᱱ ᱤᱧ ᱞᱟᱹᱭᱮᱜᱼᱟ ᱡᱮ ᱱᱚᱜᱼᱚᱭ ᱡᱟᱢᱛᱟᱲᱟ ᱥᱩᱨ ᱨᱮᱜᱮᱧ ᱡᱟᱛᱨᱟ ᱠᱮᱜᱼᱟ᱾ ᱡᱟᱦᱟᱸᱭ ᱡᱤᱱᱤᱥ ᱢᱤᱫᱴᱟᱝ ᱵᱟᱨᱭᱟ ᱦᱚᱲ ᱠᱚ ᱵᱤᱨᱳᱫᱮᱜᱼᱟ, ᱡᱟᱹᱥᱛᱤ ᱫᱚ ᱵᱟᱝ, ᱢᱤᱫᱴᱟᱝ ᱵᱟᱨᱭᱟ ᱦᱚᱲ ᱜᱮ ᱢᱮᱱᱟᱜ ᱠᱚᱣᱟ ᱡᱟᱦᱟᱸᱭ ᱱᱚᱣᱟ ᱡᱟᱛᱨᱟ ᱤᱫᱤ ᱠᱟᱛᱮ ᱠᱚ ᱵᱤᱨᱳᱫᱮᱜᱼᱟ, ᱩᱱᱠᱩᱣᱟᱜ ᱚᱲᱟᱜ ᱥᱩᱨ ᱨᱮᱜᱮᱧ ᱯᱨᱳᱜᱨᱟᱢ ᱠᱮᱜᱼᱟ, ᱪᱮᱫ ᱦᱚᱸ ᱵᱟᱝ ᱯᱨᱚᱵᱞᱮᱢ ᱦᱩᱭ ᱞᱮᱱᱟ ᱟᱨ ᱟᱹᱰᱤ ᱱᱟᱯᱟᱭ ᱛᱤᱧ ᱡᱟᱛᱨᱟ ᱠᱮᱜᱼᱟ᱾ ᱴᱷᱤᱠ ᱜᱮᱭᱟ, ᱮᱱᱠᱷᱟᱱ ᱫᱚ ᱟᱵᱚ ᱚᱰᱤᱭᱮᱱᱥ ᱠᱚ ᱠᱤ ᱡᱟᱛᱨᱟ ᱠᱚᱢᱤᱴᱤ ᱠᱚ ᱢᱤᱫ ᱵᱟᱨ ᱯᱚᱫ ᱪᱮᱫ ᱞᱟᱹᱭ ᱟᱸᱡᱚᱢ ᱧᱚᱜ ᱟᱠᱚ ᱵᱤᱱ? ᱦᱮᱸ, ᱡᱟᱦᱟᱸ ᱱᱚᱣᱟ ᱵᱚᱞᱮ ᱵᱚ ᱟᱸᱡᱚᱢᱮᱫ ᱠᱟᱱ ᱥᱳᱥᱟᱞ ᱢᱤᱰᱤᱭᱟ ᱨᱮ, ᱱᱚᱣᱟ ᱠᱚ ᱡᱤᱱᱤᱥ ᱫᱚ ᱡᱟᱦᱟᱸ ᱥᱩᱨᱮᱥ ᱵᱟᱹᱵᱩ ᱯᱟᱦᱴᱟ ᱥᱮᱫ ᱠᱷᱚᱱ ᱡᱟᱦᱟᱸ ᱱᱤᱛᱚᱜ ᱥᱳᱥᱟᱞ ᱢᱤᱰᱤᱭᱟ ᱨᱮ ᱯᱩᱨᱟᱹ ᱡᱮ ᱤᱭᱟᱹᱜ ᱠᱟᱱᱟ, ᱤᱭᱩᱴᱤᱭᱩᱵᱽ ᱥᱮ ᱤᱭᱟᱹ ᱠᱚᱨᱮ, ᱤᱱᱥᱴᱟᱜᱨᱟᱢ ᱠᱚᱨᱮ ᱡᱟᱦᱟᱸ ᱵᱚᱞᱮ ᱡᱟᱦᱟᱸ ᱢᱟᱱ ᱛᱟᱦᱟᱸ ᱵᱚ ᱧᱮᱞᱮᱫ ᱠᱟᱱ, ᱱᱚᱣᱟ ᱫᱚ ᱢᱤᱫᱴᱟᱝ ᱟᱞᱮ ᱨᱮᱱ ᱠᱚᱞᱮ ᱤᱭᱟᱹ ᱠᱟᱱ ᱜᱮᱭᱟ, ᱡᱩᱱᱤᱭᱟᱨ ᱜᱤᱫᱽᱨᱟᱹ ᱠᱟᱱ ᱜᱮᱭᱟ, ᱛᱷᱚᱲᱟ ᱜᱟᱞᱢᱟᱨᱟᱣ ᱥᱚᱯᱚᱦ ᱦᱩᱭᱱᱟ ᱱᱚᱣᱟ ᱵᱟᱠᱷᱨᱟ ᱛᱮ᱾ ᱟᱫᱚ ᱱᱚᱣᱟ ᱠᱚ ᱵᱟᱨᱮᱛᱮ ᱢᱤᱫ ᱵᱟᱨ ᱠᱟᱛᱷᱟ ᱢᱮᱱ ᱦᱚᱧ ᱢᱮᱛᱟᱫᱮᱭᱟ, ᱫᱮᱠ ᱥᱩᱨᱮᱥ ᱵᱟᱹᱵᱩ, ᱟᱜᱽᱞᱟ ᱫᱚ ᱡᱟᱦᱟᱸᱴᱟᱜ ᱱᱚᱣᱟ ᱡᱮ ᱴᱟᱨᱜᱮᱴ ᱮᱢ ᱵᱮᱱᱟᱣ ᱠᱮᱫᱟ, ᱡᱮ ᱡᱟᱛᱨᱟ ᱟᱨ ᱯᱷᱩᱴᱵᱚᱞ ᱱᱤᱭᱮᱢ ᱡᱮ ᱱᱚᱣᱟ ᱴᱟᱨᱜᱮᱴ ᱮᱢ ᱵᱮᱱᱟᱣ ᱠᱮᱫᱟ, ᱥᱚᱵᱥᱮ ᱯᱮᱦᱞᱮ ᱫᱚ ᱟᱞᱮ ᱟᱢᱨᱮᱱ ᱥᱤᱱᱤᱭᱟᱨ ᱠᱟᱱᱟᱞᱮ, ᱟᱞᱮ ᱥᱟᱛᱮ ᱢᱟᱢ ᱜᱟᱯᱟᱞ ᱢᱟᱨᱟᱣ ᱠᱚᱜᱼᱟ᱾ ᱛᱷᱚᱲᱟ ᱢᱤᱫᱴᱮᱱ ᱵᱮᱴᱷᱚᱠ ᱠᱚ ᱫᱩᱲᱩᱵ ᱠᱟᱛᱮ ᱱᱚᱣᱟ ᱠᱚ ᱡᱤᱱᱤᱥ ᱠᱚ, ᱡᱟᱦᱟᱱᱟᱜ ᱡᱤᱱᱤᱥ ᱠᱚ ᱱᱤᱨᱱᱚᱭ ᱠᱚ ᱦᱟᱛᱟᱣᱟ᱾ ᱟᱫᱚ ᱩᱱᱤ ᱥᱩᱨᱮᱥ ᱵᱟᱹᱵᱩ ᱛᱷᱚᱲᱟ ᱡᱚᱞᱫᱵᱟᱡᱤ ᱠᱮᱫᱟ᱾ ᱟᱫᱚ ᱚᱱᱟ ᱤᱭᱟᱹᱛᱮ ᱟᱞᱮ ᱥᱮᱫ ᱠᱷᱚᱱ ᱦᱚᱸ ᱵᱚᱞᱮ ᱩᱱᱤ ᱜᱚᱲᱚ ᱥᱚᱯᱚᱦᱚᱫ ᱠᱷᱚᱡᱚᱜ ᱠᱟᱱ ᱛᱟᱦᱮᱱᱟ᱾ ᱟᱫᱚᱞᱮ ᱢᱮᱱᱫᱟ, ᱟᱢ ᱱᱚᱣᱟ ᱥᱴᱮᱯ ᱮᱢ ᱦᱟᱛᱟᱣ ᱠᱮᱫᱟ ᱡᱮ ᱡᱟᱛᱨᱟ ᱵᱚᱱᱫ ᱦᱳᱱᱟ ᱪᱟᱦᱤᱭᱮ ᱭᱟ ᱯᱷᱩᱴᱵᱚᱞ ᱦᱚᱸ ᱵᱚᱱᱫ ᱦᱳᱱᱟ ᱪᱟᱦᱤᱭᱮ, ᱟᱫᱚ ᱮᱠ ᱥᱴᱮᱯ ᱦᱟᱛᱟᱣ ᱫᱚ ᱜᱟᱞᱟᱛ ᱜᱮᱭᱟ᱾ ᱟᱨ ᱠᱷᱟᱥ ᱠᱟᱨ ᱫᱚ ᱡᱟᱛᱨᱟ ᱯᱟᱨᱴᱤ ᱥᱮ ᱯᱷᱩᱴᱵᱚᱞ ᱫᱚ ᱵᱟᱹᱲᱤᱡ ᱫᱚ ᱵᱟᱹᱱᱩᱜᱼᱟ᱾ ᱵᱟᱹᱲᱤᱡ ᱫᱚ ᱢᱮᱱᱟᱜᱼᱟ ᱟᱢ ᱟᱨ ᱤᱧ ᱨᱮᱜᱮ ᱵᱟᱹᱲᱤᱡ ᱫᱚ ᱢᱮᱱᱟᱜᱼᱟ᱾ ᱡᱟᱛᱨᱟ ᱟᱨ ᱯᱷᱩᱴᱵᱚᱞ ᱱᱤᱭᱮ ᱫᱚ ᱤᱭᱟᱹ ᱵᱟᱹᱲᱤᱡ ᱫᱚ ᱵᱟᱹᱱᱩᱜᱼᱟ᱾ ᱞᱟᱦᱟ ᱡᱟᱛᱨᱟ ᱦᱚᱸ ᱞᱟᱦᱟ ᱫᱚ ᱦᱩᱭᱩᱜ ᱠᱟᱱ ᱛᱟᱦᱮᱱ ᱜᱮᱭᱟ, ᱥᱮ ᱯᱷᱩᱴᱵᱚᱞ ᱦᱚᱸ ᱱᱤᱛ ᱠᱷᱚᱡ ᱫᱚ ᱵᱟᱹᱱᱩᱜᱼᱟ, ᱟᱨ ᱡᱟᱛᱨᱟ ᱦᱚᱸ ᱱᱤᱛ ᱠᱷᱚᱡ ᱫᱚ ᱵᱟᱹᱱᱩᱜᱼᱟ᱾ ᱟᱨ ᱢᱮᱱ ᱯᱨᱚᱵᱞᱮᱢ ᱱᱚᱣᱟ ᱠᱟᱱᱟ, ᱱᱤᱛᱚᱜ ᱡᱟᱦᱟᱸ ᱦᱟᱺᱰᱤ ᱯᱟᱹᱣᱨᱟᱹ ᱨᱮᱱᱟᱜ ᱤᱭᱟᱹ ᱠᱟᱱ, ᱠᱟᱛᱷᱟ ᱨᱟᱠᱟᱵᱚᱜ ᱠᱟᱱ, ᱱᱚᱣᱟ ᱢᱤᱫᱴᱮᱡ ᱫᱚ ᱠᱟᱱ ᱜᱮᱭᱟ, ᱟᱹᱰᱤ ᱢᱟᱨᱟᱝ ᱥᱚᱢᱚᱥᱥᱟ, ᱞᱟᱹᱴᱩ ᱥᱚᱢᱚᱥᱥᱟ ᱠᱟᱱ ᱜᱮᱭᱟ᱾ ᱞᱮᱠᱤᱱ ᱱᱚᱣᱟ ᱦᱚᱸ ᱢᱤᱫᱴᱮᱡ ᱨᱚᱲᱚᱜᱼᱟ, ᱡᱩᱫᱤ ᱱᱚᱣᱟ ᱪᱟᱦᱟᱣᱟ ᱠᱚᱢᱤᱴᱤ ᱡᱮ ᱡᱟᱛᱨᱟ ᱥᱮ ᱯᱷᱩᱴᱵᱚᱞ ᱨᱮ ᱱᱚᱣᱟ ᱦᱟᱺᱰᱤ ᱯᱟᱹᱣᱨᱟᱹ ᱵᱚᱱᱫ ᱦᱳᱱᱟ ᱪᱟᱦᱤᱭᱮ, ᱱᱚᱣᱟ ᱫᱚ ᱦᱩᱭ ᱫᱟᱲᱮᱭᱟᱜᱼᱟ, ᱱᱚᱣᱟ ᱫᱚ ᱢᱤᱫᱴᱮᱡ ᱥᱚᱢᱵᱷᱚᱵ ᱦᱩᱭ ᱫᱟᱲᱮᱭᱟᱜᱼᱟ᱾ ᱞᱮᱠᱤᱱ ᱡᱟᱦᱟᱸ ᱛᱟᱠ ᱱᱚᱣᱟ ᱡᱟᱛᱨᱟ ᱥᱮ ᱯᱷᱩᱴᱵᱚᱞ ᱛᱮᱦᱚᱸ ᱟᱭᱢᱟ ᱠᱚᱲᱟ ᱱᱚᱝᱠᱟ ᱢᱮᱱᱟᱜᱼᱟ ᱡᱮ ᱵᱷᱚᱵᱤᱥᱥᱚ ᱵᱮᱱᱟᱜ ᱠᱟᱱᱟ᱾ ᱟᱨ ᱡᱟᱦᱟᱸ ᱡᱮ ᱱᱚᱣᱟ ᱡᱟᱛᱨᱟ ᱱᱤᱭᱮ, ᱱᱚᱣᱟ ᱨᱮ ᱱᱮᱛᱟᱨ ᱠᱚ ᱠᱚᱲᱟ ᱡᱮ ᱮᱠᱫᱚᱢ ᱯᱩᱨᱟᱹ ᱠᱚ ᱢᱮᱱ ᱞᱮᱠᱟ ᱜᱚ ᱵᱟᱵᱟᱣᱟᱜ ᱜᱟᱹᱰᱤ ᱠᱚ ᱧᱟᱢ ᱮᱫᱟ ᱟᱨ ᱮᱠᱫᱚᱢ ᱢᱟᱨ ᱮᱠᱫᱚᱢ ᱠᱚ ᱦᱩᱨᱩᱧ ᱦᱩᱨᱩᱧ ᱠᱚ ᱪᱟᱞᱟᱣ ᱮᱫᱟ ᱟᱨ ᱪᱟᱞᱟᱣ ᱠᱟᱛᱮ ᱦᱟᱺᱰᱤ ᱵᱷᱟᱹᱴᱤ ᱨᱮᱠᱚ ᱡᱚᱵᱮ ᱠᱚᱜ ᱠᱟᱱᱟ᱾ ᱟᱫᱚ ᱤᱧ ᱥᱚᱨᱮᱱ ᱵᱟᱨᱟᱨ ᱯᱟᱦᱴᱟ ᱥᱮᱫ ᱠᱷᱚᱱ ᱱᱚᱣᱟᱧ ᱢᱮᱱᱟ ᱡᱮ ᱟᱢ ᱴᱟᱺᱰᱤ ᱨᱮ ᱫᱚᱠᱟᱱᱮᱢ ᱞᱟᱜᱟᱣ ᱠᱟᱜᱼᱟ, ᱡᱩᱫᱤ ᱚᱸᱰᱮ ᱧᱩᱧᱩ ᱦᱚᱲ ᱜᱮ ᱵᱟᱭ ᱪᱟᱞᱟᱜᱼᱟ, ᱛᱚ ᱟᱢ ᱫᱚᱠᱟᱱ ᱛᱤᱱᱟᱹᱜ ᱫᱤᱱ ᱪᱟᱞᱟᱜ ᱛᱟᱢᱟ? ᱦᱮᱸ, ᱚᱴᱳᱢᱮᱴᱤᱠᱞᱤ ᱟᱢ ᱵᱚᱱᱫᱚ ᱦᱩᱭᱩᱜ ᱛᱟᱢᱟ᱾ ᱛᱚ ᱥᱤᱥᱴᱮᱢ ᱫᱚ ᱱᱚᱣᱟ ᱠᱟᱱᱟ, ᱱᱩᱭ ᱡᱟᱛᱨᱟ ᱯᱟᱨᱴᱤ ᱡᱟᱦᱟᱸ ᱛᱤᱱᱟᱹᱜ ᱜᱮ ᱢᱮᱱᱟᱜ ᱠᱚ, ᱱᱩᱭ ᱫᱚ ᱮᱭ ᱢᱤᱫ ᱵᱚᱪᱷᱚᱨ ᱠᱷᱚᱱ ᱨᱤᱦᱟᱨᱥᱟᱞ ᱫᱟ᱾ ᱩᱱᱤ ᱫᱚ ᱠᱟᱹᱦᱤ ᱱᱟ ᱠᱟᱹᱦᱤ, ᱩᱱᱤ ᱫᱚ ᱡᱟᱦᱟᱱᱟᱜ ᱠᱟᱹᱦᱱᱤ ᱵᱮᱱᱟᱣ ᱠᱟᱛᱮ ᱜᱮ ᱱᱩᱭ ᱡᱟᱛᱨᱟ ᱫᱚᱭ ᱩᱫᱩᱜ ᱥᱚᱫᱚᱨ ᱟᱵᱚᱱ ᱠᱟᱱᱟ᱾ ᱞᱮᱠᱤᱱ ᱟᱜᱽᱞᱟ ᱚᱰᱤᱭᱮᱱᱥ ᱫᱚ ᱱᱚᱣᱟ ᱫᱚ ᱵᱟᱠᱚ ᱵᱩᱡᱽ ᱫᱟ᱾ ᱱᱮᱛᱟᱨ ᱫᱚᱠᱚ ᱵᱩᱡᱽ ᱫᱟ ᱤᱱᱡᱚᱭ᱾ ᱩᱱᱤ ᱟᱜᱽᱞᱟ ᱡᱩᱫᱤ ᱡᱟᱛᱨᱟ ᱧᱮᱧᱮᱞ ᱥᱮ ᱧᱮᱧᱮᱞᱮ ᱪᱟᱞᱟᱣ ᱮᱱᱟ, ᱩᱱᱤ ᱫᱚ ᱤᱱᱡᱚᱭ ᱠᱮᱫᱟ, "ᱮ, ᱫᱮᱞᱟ ᱭᱟ, ᱦᱟᱸᱰᱮ ᱡᱟᱛᱨᱟ ᱦᱩᱭᱩᱜ ᱠᱟᱱᱟ", ᱡᱟᱛᱨᱟ ᱧᱮᱧᱮᱞ ᱫᱚ ᱩᱱᱤ ᱫᱚ ᱵᱟᱭ ᱪᱟᱞᱟᱜ ᱠᱟᱱᱟ᱾ ᱩᱱᱤ ᱫᱚ ᱟᱜᱽᱞᱟ ᱫᱚ ᱱᱤᱛᱚᱜ ᱟᱵᱚ ᱦᱟᱴ ᱵᱟᱡᱟᱨ ᱜᱮ ᱧᱮᱞ, ᱜᱚᱴᱟ ᱨᱳᱰ ᱫᱷᱟᱨᱮ ᱛᱮ ᱟᱵᱚ ᱤᱭᱟᱹ ᱠᱚ ᱧᱮᱞ ᱢᱮ, ᱫᱩᱢᱠᱟ ᱯᱩᱨᱟᱹ ᱡᱟᱢᱛᱟᱲᱟ ᱠᱚᱨᱮ ᱦᱚᱸ ᱦᱟᱹᱴᱭᱟᱹ ᱱᱤᱛᱚᱜ ᱟᱞᱮ ᱵᱟᱜᱟᱞ ᱨᱮᱜᱮ ᱱᱚᱰᱮ ᱤᱭᱟᱹ ᱦᱩᱭᱩᱜ ᱠᱟᱱᱟ, ᱠᱟᱨᱟᱢ ᱫᱟᱣ ᱰᱟᱠ ᱪᱟᱞᱟᱜ ᱠᱟᱱᱟ, 63,000 ᱛᱤᱱᱟᱹᱜ ᱛᱮ ᱰᱟᱠ ᱪᱟᱞᱟᱜ ᱠᱟᱱᱟ᱾ ᱚᱸᱰᱮ ᱦᱚᱸ ᱟᱹᱰᱤ ᱠᱷᱟᱱ ᱜᱮ ᱮᱠᱫᱚᱢ ᱯᱩᱨᱟᱹ ᱮᱠᱫᱚᱢ ᱦᱟᱺᱰᱤ ᱵᱷᱟᱹᱴᱤ ᱨᱮᱱᱟᱜ ᱚᱱᱟ ᱮᱠᱫᱚᱢ ᱡᱟᱢᱟᱣᱟᱲᱟ ᱞᱟᱜᱟᱜᱼᱟ, ᱵᱚᱞᱮ ᱮᱠᱫᱚᱢ ᱡᱟᱦᱟᱸᱴᱟᱜ ᱫᱚ ᱥᱟᱠᱨᱟᱛ ᱠᱚ ᱢᱮᱛᱟᱜ ᱠᱟᱱ, ᱚᱱᱟ ᱢᱮᱞᱟ ᱠᱷᱚᱱ ᱢᱤᱫ 15 ᱫᱤᱱ ᱨᱮᱱᱟᱜ ᱛᱟᱦᱮᱱ ᱠᱟᱱᱟ᱾ ᱟᱫᱚ ᱱᱚᱣᱟ ᱠᱚ ᱠᱟᱹᱦᱤ ᱱᱟ ᱠᱟᱹᱦᱤ ᱫᱚ ᱮᱠ ᱵᱮᱜ ᱫᱚ ᱡᱟᱦᱟᱱᱟᱜ ᱡᱤᱱᱤᱥ ᱫᱚ ᱵᱚᱱᱫᱚ ᱫᱚ ᱥᱚᱢᱵᱷᱚᱵ ᱵᱟᱹᱱᱩᱜᱼᱟ᱾ ᱛᱚ ᱥᱩᱨᱮᱥ ᱵᱟᱹᱵᱩ, ᱱᱚᱣᱟ ᱫᱚ ᱟᱢ ᱫᱚ ᱢᱤᱫᱴᱮᱡ ᱯᱮᱴᱨᱳᱞ ᱪᱷᱤᱲᱠᱟᱹᱣ ᱨᱮᱱᱟᱜ ᱮᱢ ᱠᱟᱢ ᱠᱮᱫᱟ᱾ ᱟᱫᱚ ᱚᱱᱟ ᱠᱚ ᱢᱮᱱ ᱞᱮᱠᱟ ᱯᱩᱨᱟᱹ ᱱᱚᱣᱟ ᱤᱭᱟᱹᱛᱮ ᱢᱟᱱᱮ ᱥᱟᱯᱳᱨᱴ ᱟᱢ ᱥᱮᱫ ᱵᱟᱝ ᱪᱟᱞᱟᱜ ᱠᱟᱱᱟ, ᱪᱮᱫᱟᱜ ᱡᱮ ᱱᱤᱛᱚᱜ ᱯᱩᱨᱟᱹ ᱟᱵᱚ ᱦᱚᱲ ᱥᱚᱢᱟᱡᱽ ᱫᱚ ᱚᱱᱟ ᱠᱚ ᱢᱮᱱ ᱞᱮᱠᱟ ᱦᱟᱺᱰᱤ ᱟᱨ ᱟᱵᱚ ᱱᱚᱣᱟ ᱤᱭᱟᱹ ᱦᱚᱲ ᱥᱚᱢᱟᱡᱽ ᱱᱚᱣᱟ ᱫᱚᱵᱚ ᱢᱤᱞᱟᱹᱣ ᱠᱟᱱᱟ, ᱫᱟᱜ ᱟᱨ ᱤᱭᱟᱹ ᱞᱮᱠᱟ, ᱚᱱᱟ ᱠᱚ ᱢᱮᱱ ᱞᱮᱠᱟ ᱛᱚᱣᱟ ᱨᱮ ᱪᱮᱫ ᱞᱮᱠᱟ ᱠᱚ ᱤᱭᱟᱹ ᱠᱚ ᱢᱤᱞᱟᱹᱣᱟ, ᱤᱭᱟᱹ ᱩᱱᱠᱩ ᱜᱚᱣᱟᱨ ᱢᱟᱦᱟᱛᱚ, ᱚᱱᱟ ᱫᱚ ᱚᱱᱟ ᱪᱮᱫ ᱞᱮᱠᱟᱢ ᱧᱩᱭᱟ ᱥᱮᱨᱚᱠᱚᱢ ᱟᱵᱚ ᱱᱚᱣᱟ ᱵᱚᱱ ᱧᱩ ᱥᱟᱞᱟᱜ ᱠᱟᱜ ᱠᱟᱱᱟ᱾ ᱚᱱᱟᱛᱮ ᱡᱚᱛᱚ ᱠᱚᱴᱷᱮᱱ ᱱᱮᱦᱚᱨᱚᱜᱼᱟ ᱡᱮ ᱡᱟᱦᱟᱸ ᱠᱚᱨᱮ ᱜᱮ ᱡᱟᱛᱨᱟ ᱦᱩᱭᱩᱜ ᱢᱟ, ᱥᱮ ᱠᱚᱢᱤᱴᱤ ᱥᱮ ᱟᱨᱫᱟᱥᱚᱜ ᱠᱟᱱᱟ ᱡᱮ ᱱᱚᱣᱟ ᱠᱚ ᱦᱟᱺᱰᱤ ᱡᱮ ᱡᱟᱦᱟᱸ ᱛᱤᱱᱟᱹᱜ ᱜᱮ ᱟᱹᱠᱷᱨᱤᱧᱚᱜ ᱠᱟᱱ, ᱱᱚᱣᱟ ᱠᱚᱫᱚ ᱵᱚᱱᱫ ᱦᱳᱱᱟ ᱪᱟᱦᱤᱭᱮ᱾ ᱤᱧ ᱦᱚᱸ ᱥᱚᱢᱚᱨᱛᱷᱚᱱ ᱫᱟ ᱱᱚᱣᱟ ᱫᱚ, ᱱᱚᱣᱟ ᱫᱚ ᱵᱟᱝ ᱦᱳᱱᱟ ᱪᱟᱦᱤᱭᱮ᱾ ᱱᱚᱣᱟ ᱠᱚ ᱡᱤᱱᱤᱥ ᱫᱚ ᱤᱧ ᱦᱚᱸ ᱥᱚᱢᱚᱨᱛᱷᱚᱱ ᱫᱟ᱾ ᱞᱮᱠᱤᱱ ᱱᱚᱣᱟ ᱡᱟᱛᱨᱟ ᱥᱮ ᱯᱷᱩᱴᱵᱚᱞ ᱱᱤᱛ ᱠᱷᱚᱱ ᱫᱚ ᱵᱟᱝ ᱪᱟᱞᱟᱜ ᱠᱟᱱᱟ, ᱢᱚᱡᱽ ᱡᱤᱱᱤᱥ ᱠᱟᱱ ᱜᱮᱭᱟ᱾ ᱟᱵᱚ ᱠᱚ ᱱᱤᱡᱮ ᱫᱚ ᱟᱵᱚᱨᱮᱱ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚ ᱜᱟᱛᱮᱜ ᱠᱟᱱᱟ ᱯᱷᱩᱴᱵᱚᱞ ᱦᱚᱸ, ᱥᱮ ᱡᱟᱛᱨᱟ ᱦᱚᱸ ᱤᱭᱟᱹᱜ ᱠᱟᱱᱟ᱾ ᱱᱤᱛ ᱠᱷᱚᱱ ᱫᱚ ᱵᱟᱝ, ᱟᱭᱢᱟ ᱫᱤᱱ ᱠᱷᱚᱱ ᱜᱮ ᱟᱵᱚ ᱦᱟᱯᱲᱟᱢ ᱠᱷᱚᱱ ᱜᱮ ᱤᱭᱟᱹᱜ ᱠᱟᱱᱟ᱾ ᱡᱩᱫᱤ ᱱᱚᱣᱟ ᱠᱚ ᱡᱤᱱᱤᱥ ᱮᱢ ᱢᱮᱱᱟ, ᱥᱳᱥᱟᱞ ᱢᱤᱰᱤᱭᱟ ᱨᱮᱦᱚᱸ ᱱᱤᱛᱚᱜ ᱤᱧ ᱧᱮᱞ ᱮᱫᱟ, ᱡᱟᱦᱟᱸ ᱛᱮᱜᱮᱧ ᱧᱮᱞ ᱮᱫᱟ ᱥᱳᱥᱟᱞ ᱢᱤᱰᱤᱭᱟ ᱨᱮᱦᱚᱸ, ᱢᱟᱱᱮ ᱟᱹᱰᱤ ᱠᱷᱟᱨᱟᱯ ᱠᱷᱟᱨᱟᱯ ᱵᱷᱟᱫᱟ ᱵᱷᱟᱫᱟ ᱤᱭᱟᱹ ᱠᱚ ᱟᱲᱟᱜ ᱮᱫᱟ᱾ ᱤᱱᱥᱴᱟᱜᱨᱟᱢ ᱦᱳ, ᱪᱟᱦᱮ ᱟᱢ ᱱᱚᱣᱟ ᱤᱭᱩᱴᱤᱭᱩᱵ ᱦᱳ, ᱪᱟᱦᱮ ᱟᱢ ᱯᱷᱮᱥᱵᱩᱠ ᱦᱳ, ᱛᱚ ᱱᱚᱣᱟ ᱫᱚ ᱟᱵᱚᱨᱮᱱ ᱠᱚᱲᱟ ᱜᱤᱫᱽᱨᱟᱹ, ᱟᱫᱚᱢ ᱢᱮᱱᱟ ᱢᱳᱵᱟᱭᱤᱞ ᱜᱮᱵᱚ ᱵᱚᱱᱫᱚ ᱠᱟᱜᱼᱟ, ᱟᱫᱚ ᱢᱟᱥᱮ ᱱᱚᱣᱟ ᱡᱟᱦᱟᱸ ᱡᱤᱭᱳ ᱠᱳᱢᱯᱟᱱᱤ ᱪᱟᱞᱟᱜ ᱠᱟᱱᱟ, ᱩᱱᱤ ᱫᱚᱵᱚ ᱵᱚᱱᱫᱚ ᱫᱟᱲᱮᱭᱟᱭᱟ ᱦᱳ? ᱱᱚᱣᱟ ᱠᱚ ᱡᱤᱱᱤᱥ ᱫᱚ ᱵᱟᱝ ᱵᱚᱱᱫᱚᱜᱼᱟ᱾ ᱥᱚᱢᱵᱷᱚᱵᱚᱛᱚ ᱟᱢ ᱡᱩᱫᱤ ᱠᱚᱲᱟ ᱜᱤᱫᱽᱨᱟᱹ ᱟᱢ ᱨᱮᱢ ᱠᱚᱱᱴᱨᱳᱞᱮᱭᱟ, ᱟᱢ ᱨᱮᱜᱮ ᱱᱤᱨᱵᱷᱚᱨ ᱫᱟ ᱚᱱᱟ ᱫᱚ᱾ ᱡᱮ ᱤᱧ ᱨᱮ ᱠᱚᱲᱟ ᱡᱩᱫᱤ ᱱᱤᱨᱵᱷᱚᱨᱮᱭᱟ, ᱛᱚ ᱵᱚᱞᱮ ᱩᱱᱤ ᱞᱟᱹᱴᱩ ᱢᱳᱵᱟᱭᱤᱞ ᱛᱮᱫᱚ ᱚᱱᱟ ᱦᱚᱸ ᱵᱟᱢ ᱠᱚᱱᱴᱨᱳᱞ ᱫᱟᱲᱮᱭᱟᱭ ᱠᱟᱱᱟ᱾ ᱩᱱᱤ ᱟᱢ ᱫᱚ ᱱᱮᱛᱟᱨ ᱚᱱᱞᱟᱭᱤᱱ ᱯᱟᱲᱦᱟᱣ ᱪᱟᱞᱟᱜ ᱠᱟᱱᱟ, ᱩᱱᱤ ᱫᱚ ᱟᱢ ᱫᱚ ᱞᱟᱹᱴᱩ ᱢᱳᱵᱟᱭᱤᱞ ᱫᱚ ᱦᱟᱛᱟᱣ ᱛᱮᱜᱮ ᱦᱩᱭᱩᱜ ᱛᱟᱢᱟ᱾ ᱟᱥᱚᱞ ᱠᱷᱟᱥ ᱠᱟᱨ ᱫᱚ ᱱᱚᱣᱟ ᱞᱟᱹᱴᱩ ᱢᱳᱵᱟᱭᱤᱞ ᱦᱮᱡ ᱠᱟᱛᱮ ᱜᱮ ᱟᱵᱚ ᱫᱮᱥ ᱫᱩᱱᱤᱭᱟᱹ ᱫᱚ ᱵᱮᱨᱵᱟᱫ ᱟᱠᱟᱱᱟ᱾ ᱠᱷᱟᱥ ᱠᱟᱨ ᱫᱚ ᱠᱟᱹᱴᱤᱡ ᱢᱳᱵᱟᱭᱤᱞ ᱨᱮ ᱱᱚᱣᱟ, ᱚᱱᱮ ᱠᱚ ᱢᱮᱱ ᱞᱮᱠᱟ ᱟᱹᱰᱤ ᱢᱚᱡᱽ ᱦᱚᱞᱟ ᱜᱟᱯᱟᱞᱢᱟᱨᱟᱣ ᱦᱩᱭᱩᱜ ᱠᱟᱱ ᱛᱟᱦᱮᱱᱟ᱾ ᱦᱮᱸ, ᱱᱮᱛᱟᱨ ᱡᱮ ᱜᱚ ᱵᱟᱵᱟ ᱥᱟᱢᱟᱝ ᱨᱮᱜᱮ ᱦᱟᱱᱮ ᱟᱯᱱᱟᱨ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱦᱚᱸ ᱜᱟᱞᱢᱟᱨᱟᱣ ᱫᱟ, ᱭᱟ ᱚᱠᱚᱭ ᱥᱟᱶ ᱮᱢ ᱜᱟᱞᱢᱟᱨᱟᱜ ᱠᱟᱱᱟ, ᱜᱟᱛᱮ ᱠᱚᱲᱟ ᱠᱟᱱᱟ ᱥᱮ ᱜᱟᱛᱮ ᱠᱚᱲᱟ, ᱟᱫᱚᱢ ᱵᱩᱡᱽ ᱫᱟᱲᱮᱭᱟᱜ ᱠᱟᱱᱟ ᱚᱠᱚᱭ ᱥᱟᱶ ᱜᱟᱞᱢᱟᱨᱟᱜ ᱠᱟᱱᱟ᱾ ᱠᱷᱟᱥ ᱠᱟᱨ ᱫᱚ ᱟᱢ ᱫᱚ ᱱᱚᱣᱟ ᱡᱟᱛᱨᱟ ᱨᱮ ᱤᱭᱟᱹ ᱱᱤᱭᱟᱹ ᱫᱚ ᱟᱢ ᱫᱚ ᱯᱷᱩᱴᱵᱚᱞ ᱫᱚ ᱤᱭᱟᱹ ᱫᱚ ᱠᱷᱟᱥ ᱠᱟᱨ ᱴᱟᱨᱜᱮᱴ ᱫᱚ ᱵᱟᱝ ᱦᱩᱭ ᱫᱟᱲᱮᱭᱟᱜ ᱠᱟᱱᱟ, ᱴᱟᱨᱜᱮᱴ ᱫᱚ ᱟᱭᱢᱟ ᱠᱤᱪᱷᱩ ᱦᱩᱭᱩᱜ ᱠᱟᱱᱟ᱾ ᱱᱤᱛᱚᱜ ᱡᱩᱜᱽ ᱨᱮ ᱢᱟᱱᱮ ᱤᱭᱟᱹ ᱪᱮᱧᱡᱽ ᱪᱟᱞᱟᱣ ᱮᱱᱟ, ᱯᱤᱲᱦᱤ ᱫᱟᱨ ᱯᱤᱲᱦᱤ ᱡᱚᱛᱚ ᱤᱭᱟᱹᱜ ᱠᱟᱱᱟ᱾ ᱞᱟᱦᱟ ᱫᱚ ᱦᱚᱲᱟᱜ ᱵᱷᱟᱜᱽᱣᱟ ᱠᱟᱛᱮ ᱠᱚ ᱛᱟᱦᱮᱱ ᱠᱟᱱᱟ, ᱱᱤᱛᱚᱜ ᱫᱚ ᱪᱮᱫᱟᱜ ᱤᱭᱟᱹ ᱠᱟᱹᱴᱤᱡ ᱢᱟᱱᱮ ᱢᱟᱨᱟᱝ ᱦᱟᱨᱟ ᱵᱩᱨᱩᱭᱮᱱᱟ, ᱤᱧ ᱫᱚ ᱢᱤᱫᱴᱟᱝ ᱡᱤᱱᱤᱥ ᱯᱮᱱᱴ ᱜᱤᱧ ᱦᱚᱨᱚᱜᱟ᱾ ᱟᱫᱚ ᱚᱱᱠᱟ ᱜᱮ ᱥᱤᱥᱴᱮᱢ ᱡᱟᱛᱨᱟ ᱦᱚᱸ ᱦᱩᱭᱩᱜ ᱠᱟᱱ ᱛᱟᱦᱮᱱ ᱜᱮᱭᱟ, ᱞᱟᱦᱟ ᱫᱚ ᱦᱟᱺᱰᱤ ᱯᱟᱹᱣᱨᱟᱹ ᱠᱚᱫᱚ ᱵᱟᱝ ᱟᱹᱠᱷᱨᱤᱧᱚᱜ ᱠᱟᱱ ᱛᱟᱦᱮᱱᱟ᱾ ᱱᱤᱛᱚᱜ ᱚᱱᱠᱟ ᱥᱤᱥᱴᱮᱢ ᱵᱚᱫᱚᱞ ᱪᱟᱞᱟᱣᱱᱟ ᱡᱮ ᱵᱟᱹᱭ ᱵᱟᱹᱭᱛᱮ᱾ ᱟᱫᱚ ᱢᱤᱫᱴᱮᱡ ᱟᱥᱚᱜ ᱠᱟᱱᱟ, ᱱᱚᱣᱟ ᱡᱮ ᱢᱩᱫᱽᱫᱟ ᱩᱴᱷᱟᱣ ᱠᱟᱱᱟ, ᱱᱚᱣᱟ ᱫᱚ ᱥᱚᱵᱥᱮ ᱯᱮᱦᱞᱮ ᱫᱚ ᱟᱵᱚ ᱟᱹᱛᱩ ᱜᱟᱶᱛᱟ ᱨᱮ ᱪᱟᱞᱟᱣ ᱠᱟᱛᱮ ᱱᱚᱣᱟ ᱜᱟᱞᱢᱟᱨᱟᱣ ᱦᱩᱭᱩᱜᱼᱟ ᱡᱮ ᱟᱵᱚᱨᱮᱱ ᱜᱚᱜᱚ ᱦᱚᱲ ᱜᱮ, ᱡᱟᱦᱟᱸᱭ ᱵᱟᱵᱟ ᱦᱚᱲ ᱜᱮ ᱦᱟᱺᱰᱤ ᱟᱹᱠᱷᱨᱤᱧᱮ ᱠᱩᱞᱤ ᱠᱟᱱᱟ, ᱦᱟᱹᱴᱭᱟᱹ, ᱢᱮᱞᱟ, ᱴᱷᱮᱞᱟ, ᱪᱮ ᱯᱷᱩᱴᱵᱚᱞ ᱨᱮ, ᱡᱟᱦᱟᱸᱭ ᱡᱟᱛᱨᱟ ᱨᱮ, ᱱᱚᱣᱟ ᱠᱚ ᱡᱩᱫᱤ ᱟᱵᱚ ᱵᱚ ᱵᱟᱨᱚᱱ ᱞᱮᱠᱚ ᱠᱷᱟᱡ, ᱪᱮᱫᱟᱜ ᱱᱚᱣᱟ ᱠᱚ ᱡᱤᱱᱤᱥ ᱫᱚ ᱵᱟᱹᱲᱤᱡ ᱦᱩᱭᱩᱜᱼᱟ᱾ ᱢᱚᱡᱽ ᱜᱮ ᱦᱩᱭᱩᱜᱼᱟ ᱡᱩᱫᱤ ᱟᱯᱱᱟᱨ ᱦᱚᱲ ᱩᱱᱤ ᱢᱟᱱᱟᱭᱮᱭᱟ, ᱛᱚ ᱚᱴᱳᱢᱮᱴᱤᱠᱞᱤ ᱱᱚᱣᱟ ᱥᱩᱫᱷᱟᱹᱨᱚᱜᱼᱟ᱾ ᱟᱫᱚ ᱮᱠ ᱵᱮᱠ ᱡᱟᱦᱟᱱᱟᱜ ᱡᱤᱱᱤᱥ ᱜᱮ, ᱚᱱᱟ ᱛᱮᱠᱚ ᱢᱮᱱᱟ, ᱟᱯᱱᱟᱨ ᱯᱮᱦᱞᱮ ᱧᱮᱞᱚᱜ ᱢᱮ, ᱤᱧ ᱥᱟᱯᱷ ᱥᱩᱛᱨᱟᱹ ᱢᱤᱱᱟᱹᱧᱟ ᱥᱮ ᱵᱟᱹᱱᱩᱧᱟ᱾ ᱟᱢ ᱥᱟᱯᱷ ᱥᱩᱛᱨᱟᱜ ᱢᱮ, ᱩᱥᱠᱮ ᱵᱟᱫ ᱫᱚ ᱦᱚᱲᱮᱢ ᱧᱮᱞ ᱠᱚᱣᱟ ᱵᱚᱞᱮ, ᱵᱟᱝ, ᱤᱧ ᱫᱚ ᱥᱟᱯᱷ ᱥᱩᱛᱨᱟ ᱜᱮᱭᱟ᱾ ᱯᱮᱦᱞᱮ ᱟᱯᱱᱟ ᱜᱟᱸᱣ ᱦᱮ, ᱩᱥᱠᱮ ᱵᱟᱫ ᱯᱚᱧᱪᱟᱭᱮᱛ ᱦᱮ, ᱩᱥᱠᱮ ᱵᱟᱫ ᱯᱨᱚᱠᱷᱚᱸᱰ ᱦᱮ, ᱩᱥᱠᱮ ᱵᱟᱫ ᱡᱮᱞᱟ ᱞᱮᱵᱮᱞ᱾ ᱱᱚᱣᱟ ᱠᱚ ᱢᱮᱴᱟᱨ ᱪᱟᱞᱟᱣ ᱠᱟᱛᱮ ᱡᱩᱫᱤ ᱵᱮᱴᱷᱮᱠ ᱱᱚᱣᱟ ᱚᱴᱳᱢᱮᱴᱤᱠ ᱱᱚᱣᱟ ᱥᱚᱞᱩᱥᱚᱱ ᱩᱰᱩᱠᱚᱜᱼᱟ᱾ ᱢᱟ ᱛᱚᱵᱮ ᱡᱚᱛᱚ ᱠᱚᱜᱮ ᱤᱧ ᱥᱚᱨᱮᱱ ᱵᱟᱭᱟᱨ ᱯᱟᱦᱴᱟ ᱥᱮᱫ ᱠᱷᱚᱱ ᱜᱮ ᱱᱚᱣᱟ ᱜᱤᱧ ᱟᱨᱫᱟᱥᱚᱜ ᱠᱟᱱ ᱛᱟᱵᱚᱱᱟ᱾ ᱱᱚᱣᱟ ᱠᱚᱫᱚ ᱦᱟᱺᱰᱤ ᱯᱟᱹᱣᱨᱟᱹ ᱫᱚ ᱱᱚᱣᱟ ᱥᱩᱫᱷᱟᱨ ᱦᱳᱱᱟ ᱪᱟᱦᱤᱭᱮ, ᱤᱧ ᱦᱚᱧ ᱢᱮᱱᱮᱫ ᱠᱟᱱ ᱜᱮᱭᱟ, ᱥᱚᱢᱚᱨᱛᱷᱚᱱ ᱢᱤᱱᱟᱹᱧᱟ᱾ ᱞᱮᱠᱤᱱ ᱱᱚᱣᱟ ᱡᱟᱛᱨᱟ ᱥᱮ ᱯᱷᱩᱴᱵᱚᱞ ᱫᱚ ᱵᱟᱹᱲᱤᱡ ᱡᱤᱱᱤᱥ ᱫᱚ ᱵᱟᱝ ᱠᱟᱱᱟ᱾ ᱢᱟ ᱛᱚᱵᱮ ᱤᱧ ᱥᱚᱨᱮᱱ ᱵᱟᱭᱟᱨ ᱯᱟᱦᱴᱟ ᱥᱮᱫ ᱱᱚᱰᱮ ᱦᱟᱹᱵᱤᱡ ᱜᱮ᱾ ᱢᱟ ᱛᱚᱵᱮ ᱠᱩᱱᱟᱞ ᱫᱟ, ᱡᱟᱦᱟᱸᱴᱟᱜ ᱢᱤᱫ ᱵᱟᱨ ᱠᱟᱛᱷᱟ ᱢᱮᱱᱟᱜ ᱠᱷᱟᱱ ᱨᱚᱲ ᱛᱟᱞᱟᱝ ᱢᱮ᱾ ᱴᱷᱤᱠ ᱜᱮᱭᱟ, ᱡᱟᱦᱟᱸ ᱛᱤᱱᱟᱹᱜ ᱜᱮ ᱱᱚᱣᱟ ᱫᱟᱫᱟᱭ ᱨᱚᱲ ᱠᱮᱜᱼᱟ, ᱟᱹᱰᱤ ᱱᱟᱯᱟᱭ ᱠᱟᱛᱷᱟᱭ ᱨᱚᱲ ᱠᱮᱜᱼᱟ ᱡᱮ ᱯᱨᱳᱜᱨᱟᱢ ᱤᱫᱤ ᱠᱟᱛᱮ ᱫᱚ ᱡᱟᱦᱟᱱᱟᱜ ᱯᱨᱚᱵᱞᱮᱢ ᱵᱟᱹᱱᱩᱜᱼᱟ, ᱢᱮᱱᱠᱷᱟᱱ ᱠᱚᱢᱤᱴᱤ ᱠᱚ ᱡᱩᱫᱤ ᱱᱚᱣᱟ ᱯᱨᱳᱜᱨᱟᱢ ᱨᱮ ᱠᱟᱹᱴᱤᱡ ᱠᱚ ᱫᱷᱮᱭᱟᱱ ᱠᱚ ᱮᱢ ᱞᱮᱠᱷᱟᱡ, ᱛᱚ ᱯᱨᱳᱜᱨᱟᱢ ᱫᱚ ᱟᱹᱰᱤ ᱱᱟᱯᱟᱭ ᱜᱮ ᱪᱟᱞᱟᱜᱼᱟ᱾ ᱟᱨ ᱤᱱᱟᱹᱜᱤᱧ ᱢᱮᱱᱟ, ᱡᱚᱛᱚ ᱡᱤᱱᱤᱥ ᱵᱟᱹᱲᱤᱡ, ᱤᱧ ᱫᱩᱧ ᱢᱮᱱᱟ ᱡᱮ ᱡᱟᱦᱟᱱᱟᱜ ᱵᱟᱹᱲᱤᱡ ᱡᱤᱱᱤᱥ ᱠᱟᱱᱟ, ᱚᱱᱟ ᱫᱚ ᱚᱪᱚᱜ, ᱚᱱᱟ ᱨᱟᱪᱟ ᱪᱷᱟᱰᱟᱣ ᱠᱟᱛᱮ ᱵᱚᱱ ᱚᱪᱚᱜ ᱠᱟᱜᱼᱟ, ᱟᱨ ᱡᱟᱦᱟᱱᱟᱜ ᱢᱚᱡᱽ ᱡᱤᱱᱤᱥ ᱠᱟᱱᱟ, ᱚᱱᱟ ᱵᱟᱪᱷᱟᱣ ᱠᱟᱛᱮ ᱵᱚᱱ ᱫᱚᱦᱚ ᱠᱟᱜᱼᱟ᱾ ᱢᱟᱱᱮ ᱠᱟᱛᱷᱟ ᱫᱚ ᱥᱤᱫᱷᱟᱹ ᱱᱚᱣᱟ ᱜᱤᱧ ᱢᱮᱱᱟ ᱡᱮ ᱡᱩᱫᱤ ᱦᱟᱺᱰᱤ ᱯᱟᱹᱣᱨᱟᱹ ᱤᱫᱤ ᱠᱟᱛᱮ ᱡᱩᱫᱤ ᱱᱚᱣᱟ ᱯᱨᱳᱜᱨᱟᱢ ᱨᱮ ᱡᱟᱦᱟᱱᱟᱜ ᱚᱱᱠᱟ ᱵᱟᱹᱲᱤᱡ ᱡᱤᱱᱤᱥ ᱦᱩᱭᱩᱜ ᱠᱟᱱ ᱠᱷᱟᱱ, ᱮᱱᱠᱷᱟᱱ ᱦᱟᱺᱰᱤ ᱯᱟᱹᱣᱨᱟᱹ ᱵᱚᱱ ᱵᱚᱱᱫᱟ᱾ ᱚᱱᱟ ᱯᱷᱤᱞᱰ ᱥᱩᱨ ᱨᱮ 5 ᱠᱤᱞᱳᱢᱤᱴᱟᱨ ᱟᱨᱟᱣᱩᱱᱰ ᱨᱮ ᱦᱟᱺᱰᱤ ᱯᱟᱹᱣᱨᱟᱹ ᱫᱚᱠᱟᱱ ᱫᱚ ᱮᱠᱫᱚᱢ ᱮᱠᱟᱞ ᱛᱮᱜᱮ ᱢᱟᱱᱟ ᱦᱩᱭᱩᱜᱼᱟ᱾ ᱟᱨ ᱯᱨᱳᱜᱨᱟᱢ ᱤᱫᱤ ᱠᱟᱛᱮ ᱫᱚ ᱡᱟᱦᱟᱱᱟᱜ ᱚᱱᱠᱟ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱱᱚᱝᱠᱟ ᱵᱟᱹᱲᱤᱡ ᱡᱤᱱᱤᱥ ᱦᱩᱭᱩᱜ ᱠᱟᱱᱟ ᱯᱨᱳᱜᱨᱟᱢ ᱠᱷᱮᱛᱨᱮ ᱫᱚ᱾ ᱚᱱᱟᱛᱮ ᱟᱯᱮ ᱠᱚᱢᱤᱴᱤ ᱠᱚᱦᱚᱸᱧ ᱢᱮᱛᱟ ᱯᱮᱭᱟ, ᱟᱹᱰᱤ ᱟᱹᱰᱤ ᱢᱟᱱᱮ ᱠᱳᱭ ᱫᱤᱠᱠᱟᱛ ᱵᱟᱹᱱᱩᱜᱼᱟ, ᱟᱯᱮ ᱟᱹᱰᱤ ᱱᱟᱯᱟᱭ ᱛᱮ ᱟᱯᱮ ᱯᱮ ᱯᱨᱳᱜᱨᱟᱢ ᱦᱚᱪᱚ ᱫᱟᱲᱮᱭᱟᱜᱼᱟ᱾ ᱟᱨ ᱠᱷᱟᱥ ᱠᱟᱨ ᱫᱚ ᱢᱤᱫᱴᱮᱡ ᱟᱨᱦᱚᱸ ᱱᱤᱛᱚᱜ ᱨᱟᱠᱟᱵᱚᱜ ᱠᱟᱱᱟ ᱱᱚᱣᱟ ᱟᱵᱚ ᱥᱳᱥᱟᱞ ᱢᱤᱰᱤᱭᱟ ᱨᱮ, ᱟᱭᱢᱟᱧ ᱧᱮᱞ ᱮᱫᱟ ᱵᱚᱞᱮ, ᱠᱩᱱᱟᱞ ᱜᱚᱢᱠᱮ, ᱱᱚᱣᱟᱧ ᱧᱮᱞ ᱮᱫᱟ, ᱟᱭᱢᱟ ᱠᱤᱪᱷᱩ ᱦᱚᱲ ᱠᱚ ᱢᱮᱱ ᱮᱫᱟ ᱫᱤᱱ ᱵᱮᱲᱟ ᱵᱚ ᱡᱟᱛᱨᱟᱭᱟ᱾ ᱴᱷᱤᱠ ᱜᱮᱭᱟ, ᱫᱤᱱ ᱵᱮᱲᱟ ᱦᱚᱸᱵᱚ ᱡᱟᱛᱨᱟ, ᱚᱱᱟ ᱫᱚ ᱵᱟᱹᱧ ᱢᱮᱱ ᱮᱫᱟ, ᱫᱤᱱ ᱵᱮᱲᱟ ᱵᱚ ᱡᱟᱛᱨᱟᱭᱟ, ᱟᱢ ᱛᱤᱱ ᱠᱷᱚᱱ ᱮᱢ ᱡᱟᱛᱨᱟᱭᱟ? ᱚᱴᱳᱢᱮᱴᱤᱠᱞᱤ ᱟᱢ ᱫᱤᱱ ᱵᱮᱲᱟ ᱡᱩᱫᱤᱢ ᱡᱟᱛᱨᱟᱭᱮᱫᱟ, ᱟᱢ ᱫᱚ ᱚᱠᱛᱮ ᱛᱟᱨᱟᱥᱤᱧ 2 ᱭᱟ 3 ᱵᱟᱡᱮ ᱠᱷᱚᱱ ᱜᱮ ᱟᱢ ᱫᱚ ᱥᱴᱟᱨᱴᱚᱜ ᱠᱟᱱ ᱛᱟᱢᱟ ᱯᱨᱳᱜᱨᱟᱢ᱾ ᱴᱷᱤᱠ ᱜᱮᱭᱟ, ᱟᱢ 2 ᱭᱟ 3 ᱵᱟᱡᱮ ᱠᱷᱚᱱ ᱡᱩᱫᱤ ᱯᱨᱳᱜᱨᱟᱢ ᱮᱢ ᱥᱴᱟᱨᱴ ᱮᱫᱟ ᱡᱟᱛᱨᱟ, ᱛᱚ ᱟᱜᱽᱞᱟ ᱟᱢ ᱛᱤᱱᱟᱹᱜ ᱵᱟᱡᱮ ᱠᱷᱚᱛᱚᱢᱚᱜ ᱠᱟᱱ ᱛᱟᱢᱟ ᱡᱟᱛᱨᱟ? ᱢᱚᱴᱟᱢᱩᱴᱤ 12 ᱵᱟᱡᱮ ᱞᱮᱠᱟ᱾ ᱦᱮᱞᱳ᱾ ᱞᱟᱢᱥᱟᱢ᱾ ᱞᱟᱢᱥᱟᱢ ᱧᱤᱫᱟᱹ 12 ᱵᱟᱡᱮ ᱞᱮᱠᱟ᱾ ᱛᱚᱵᱮ ᱟᱢ ᱪᱮᱫ ᱟᱫᱷᱟ ᱧᱤᱫᱟᱹ ᱚᱰᱤᱭᱮᱱᱥ ᱮᱢ ᱵᱟᱹᱜᱤᱭᱟᱭ ᱠᱷᱟᱱ, ᱩᱱᱤ ᱚᱰᱤᱭᱮᱱᱥ ᱫᱚ, ᱩᱱᱤ ᱫᱚ ᱚᱠᱟᱛᱮ ᱪᱟᱞᱟᱜ ᱛᱟᱢᱟ? ᱥᱮ ᱵᱟᱝᱠᱷᱟᱱ ᱚᱲᱟᱜ ᱛᱮᱜᱮ ᱪᱟᱞᱟᱜᱼᱟ? ᱚᱱᱟ ᱚᱲᱟᱜ ᱛᱮᱜᱮ᱾ ᱛᱟᱞᱟ ᱧᱤᱫᱟᱹ ᱩᱱᱤ ᱫᱚ ᱚᱠᱟ ᱥᱮᱫ ᱪᱟᱞᱟᱜᱼᱟ? ᱛᱟᱞᱟ ᱴᱟᱺᱰᱤ ᱠᱷᱚᱱ ᱛᱟᱞᱟ ᱧᱤᱫᱟᱹ ᱫᱚ ᱩᱱᱤ ᱚᱸᱰᱮ ᱫᱚ ᱚᱠᱟ ᱥᱮᱫ ᱪᱟᱞᱟᱜᱼᱟ? ᱴᱷᱤᱠ᱾ ᱱᱚᱝᱠᱟ ᱜᱮ ᱢᱟ ᱵᱟᱜᱟᱱ ᱨᱮ ᱟᱹᱛᱩ ᱢᱮᱱᱟᱜ ᱛᱟᱵᱚᱱᱟ, ᱩᱱᱤ ᱢᱟ ᱦᱟᱸᱰᱮ ᱯᱮᱲᱟ ᱦᱚᱸᱭ ᱪᱟᱞᱟᱣ, ᱱᱩᱭ ᱪᱟᱞᱟᱣ ᱮᱱᱟ᱾ ᱟᱜᱽᱞᱟ ᱡᱮ ᱚᱰᱤᱭᱮᱱᱥ ᱡᱮ ᱩᱱᱤ ᱩᱱᱟᱹᱜ ᱥᱟᱺᱜᱤᱧ ᱥᱟᱺᱜᱤᱧ ᱠᱷᱚᱱ ᱦᱤᱡᱩᱜ ᱠᱟᱱᱟ, ᱱᱚᱣᱟ ᱢᱟ ᱡᱟᱹᱥᱛᱤ ᱢᱟᱱᱮ ᱫᱤᱠᱠᱟᱛ ᱦᱩᱭᱩᱜ ᱠᱟᱱ ᱫᱤᱱ ᱵᱮᱲᱟ ᱨᱮᱢᱟ᱾ ᱩᱱᱤ ᱢᱟ ᱟᱜᱽᱞᱟ ᱧᱤᱫᱟᱹ ᱵᱮᱲᱟ ᱜᱮᱥᱮ ᱟᱲᱟᱜ ᱠᱟᱭ ᱠᱟᱱᱟ᱾ ᱟᱫᱚ ᱩᱱᱤ ᱧᱤᱫᱟᱹ ᱵᱮᱲᱟ ᱨᱮ ᱩᱱᱤ ᱤᱭᱟᱹ ᱨᱮ ᱪᱮᱫ ᱪᱤᱠᱟᱹᱜᱼᱟ ᱵᱟᱝ ᱪᱤᱠᱟᱹᱜᱼᱟ, ᱚᱱᱟ ᱫᱚ ᱟᱢ ᱫᱚᱢ ᱧᱮᱞ ᱮᱫᱟ? ᱦᱚᱨ ᱵᱤᱨ ᱨᱮ ᱧᱤᱫᱟᱹ ᱵᱮᱲᱟᱢ ᱟᱲᱟᱜ ᱠᱟᱫᱮᱭᱟ, ᱦᱮᱸ? ᱥᱮᱭ ᱛᱚ ᱪᱟᱞᱟᱜ ᱜᱮᱭᱟ ᱩᱱᱤ ᱫᱚ ᱦᱚᱨ ᱫᱚ᱾ ᱟᱫᱚ ᱚᱱᱟ ᱠᱚᱫᱚ ᱵᱟᱝ ᱵᱚᱞᱮ ᱥᱚᱢᱟᱫᱷᱟᱱ ᱦᱳᱱᱟ ᱪᱟᱦᱤᱭᱮ᱾ ᱟᱨ ᱢᱤᱫᱴᱟᱝ ᱫᱤᱱ ᱵᱮᱲᱟ ᱦᱳ ᱭᱟ ᱨᱟᱛ, ᱦᱮᱸ ᱵᱚᱞᱮ᱾ ᱢᱤᱫᱴᱟᱝ ᱠᱟᱛᱷᱟᱧ ᱢᱮᱱᱟ, ᱡᱮ ᱯᱟᱥᱮᱡ ᱦᱚᱲ ᱠᱚ ᱢᱮᱱᱟ ᱡᱮ ᱴᱷᱤᱠ ᱜᱮᱭᱟ, ᱫᱤᱱ ᱵᱮᱲᱟ ᱯᱮ ᱮᱦᱚᱵᱮᱜᱼᱟ ᱱᱚᱣᱟ ᱯᱨᱳᱜᱨᱟᱢ, ᱛᱚ ᱫᱤᱱ ᱵᱮᱲᱟ ᱨᱮᱜᱮ ᱪᱟᱵᱟᱭ ᱯᱮ, ᱟᱹᱭᱩᱵ ᱛᱚᱨᱟ ᱨᱮᱜᱮ ᱪᱟᱵᱟᱭ ᱯᱮ᱾ ᱢᱮᱱᱠᱷᱟᱱ ᱩᱱᱠᱩ ᱠᱚᱧ ᱢᱮᱛᱟ ᱠᱚᱣᱟ ᱡᱮ ᱯᱨᱳᱜᱨᱟᱢ ᱨᱮ ᱢᱤᱫᱴᱟᱝ ᱴᱟᱭᱤᱢ ᱞᱤᱢᱤᱴ ᱢᱮᱱᱟᱜᱼᱟ, ᱢᱟᱱᱮ ᱥᱚᱢᱚᱭ ᱢᱤᱫᱴᱟᱝ ᱢᱮᱱᱟᱜᱼᱟ, ᱡᱟᱦᱟᱸ ᱨᱮᱭᱟᱜ ᱢᱟᱱᱮ ᱡᱟᱦᱟᱸ ᱢᱮᱞᱳᱰᱤ ᱠᱷᱚᱱ ᱮᱦᱚᱵ ᱠᱟᱛᱮ ᱱᱚᱣᱟ ᱠᱟᱹᱦᱱᱤ ᱪᱟᱞᱟᱜᱼᱟ, ᱟᱨ ᱥᱟᱶᱛᱮ ᱟᱨᱦᱚᱸ ᱢᱮᱞᱳᱰᱤ, ᱢᱟᱱᱮ ᱚᱱᱟ ᱠᱚ ᱤᱫᱤ ᱠᱟᱛᱮ ᱢᱚᱴᱟᱢᱩᱴᱤ 8 ᱠᱷᱚᱱ 9 ᱜᱷᱚᱱᱴᱟ ᱦᱟᱹᱵᱤᱡ ᱱᱚᱣᱟ ᱯᱨᱳᱜᱨᱟᱢ ᱛᱟᱦᱮᱱ ᱠᱟᱱᱟ᱾ ᱚᱱᱟ ᱦᱤᱥᱟᱹᱵ ᱛᱮ ᱢᱟᱱᱮ ᱡᱟᱦᱟᱱ ᱯᱨᱳᱜᱨᱟᱢ ᱠᱚ ᱥᱟᱯᱲᱟᱣ ᱠᱟᱜᱼᱟ, ᱩᱱᱤ ᱯᱨᱳᱜᱨᱟᱢ ᱢᱟᱹᱞᱤᱠ ᱱᱚᱣᱟ ᱵᱟᱭ ᱪᱟᱦᱟᱣᱟ ᱡᱮ ᱤᱧᱟᱹᱜ ᱯᱨᱳᱜᱨᱟᱢ ᱨᱮᱭᱟᱜ ᱠᱟᱹᱦᱱᱤ ᱟᱫᱷᱟ ᱛᱚᱯᱟᱜ ᱠᱟᱛᱮ ᱤᱧ ᱦᱚᱲᱤᱧ ᱩᱫᱩᱜ ᱠᱚᱣᱟ᱾ ᱟᱨ ᱵᱟᱠᱷᱟᱱ ᱚᱱᱟ ᱥᱚᱢᱟᱡᱽ ᱨᱮᱭᱟᱜ ᱡᱟᱦᱟᱸ ᱠᱤᱪᱷᱩ ᱱᱚᱣᱟ, ᱡᱟᱦᱟᱸ ᱟᱡ ᱮ ᱥᱟᱞᱟ ᱜᱚᱴᱟᱣ ᱠᱟᱜᱼᱟ ᱥᱮ ᱡᱟᱦᱟᱸᱭ ᱤᱭᱟᱹᱣ ᱠᱟᱜᱼᱟ, ᱱᱚᱣᱟ ᱯᱨᱳᱜᱨᱟᱢ ᱞᱟᱹᱜᱤᱫ ᱛᱮ ᱥᱟᱯᱲᱟᱣ ᱠᱟᱜᱼᱟ, ᱚᱱᱟ ᱡᱤᱱᱤᱥ ᱩᱱᱤ ᱢᱚᱡᱽ ᱛᱮ ᱵᱟᱭ ᱩᱫᱩᱜ ᱫᱟᱲᱮᱭᱟᱜᱼᱟ᱾ ᱛᱚ ᱚᱱᱟ ᱤᱭᱟᱹᱛᱮ ᱢᱤᱱᱤᱢᱟᱢ ᱯᱨᱳᱜᱨᱟᱢ ᱨᱮ 7 ᱛᱷᱮᱠᱮ 8 ᱜᱷᱚᱱᱴᱟ ᱦᱟᱹᱵᱤᱡ ᱱᱚᱣᱟ ᱨᱮ ᱢᱟᱱᱮ ᱥᱚᱢᱚᱭ ᱦᱟᱛᱟᱣ ᱜᱮ᱾ ᱚᱱᱟ ᱤᱭᱟᱹ ᱛᱮᱞᱮ ᱞᱟᱹᱭ ᱠᱮᱜᱼᱟ ᱡᱮ 12 ᱵᱟᱡᱮ ᱦᱟᱹᱵᱤᱡ ᱧᱤᱫᱟᱹ ᱟᱜᱟᱨ ᱫᱤᱱ ᱠᱷᱚᱱ ᱵᱚᱱ ᱮᱦᱚᱵ ᱨᱮᱦᱚᱸ, ᱛᱚ 12 ᱵᱟᱡᱮ ᱦᱟᱹᱵᱤᱡ ᱧᱤᱫᱟᱹ ᱫᱚ ᱪᱟᱞᱟᱜ ᱜᱮᱭᱟ᱾ ᱟᱨ ᱱᱚᱝᱠᱟ ᱢᱟ ᱵᱟᱝ ᱠᱟᱱᱟ ᱡᱮ ᱥᱮᱛᱟᱜ ᱟᱵᱚ 8 ᱵᱟᱡᱮ ᱥᱮᱛᱟᱜ ᱠᱷᱚᱱ ᱜᱮ ᱯᱨᱳᱜᱨᱟᱢ ᱵᱚᱱ ᱥᱴᱟᱨᱴᱟ᱾ ᱛᱚ ᱚᱱᱠᱟ ᱢᱟ ᱠᱳᱱᱳ ᱫᱤᱱ ᱥᱚᱢᱵᱷᱚᱵ ᱵᱟᱹᱱᱩᱜᱼᱟ᱾ ᱟᱨ ᱚᱱᱠᱟ ᱢᱟ ᱦᱚᱲ ᱦᱚᱸ ᱵᱟᱠᱚ ᱦᱤᱡᱩᱜ ᱛᱟᱵᱚᱱᱟ ᱡᱮ ᱥᱮᱛᱟᱜ ᱧᱤᱫᱟᱹ ᱠᱷᱚᱱ᱾ ᱪᱮᱫᱟᱜ ᱥᱮ ᱟᱹᱰᱤᱜᱟᱱ ᱟᱵᱚ ᱥᱟᱱᱛᱟᱲ ᱦᱚᱯᱚᱱ ᱫᱚ ᱟᱹᱰᱤᱜᱟᱱ ᱥᱮᱛᱟᱜ ᱠᱷᱚᱱ ᱡᱚᱜ ᱜᱤᱰᱤ ᱨᱟᱪᱟ ᱢᱟᱱᱮ ᱥᱮ ᱥᱟᱯᱲᱟᱣ ᱵᱟᱲᱟᱭ ᱛᱮᱜᱮ ᱟᱵᱚ 11 ᱠᱷᱚᱱ 12, 1 ᱵᱟᱡᱮ ᱜᱚᱫᱚᱜᱼᱟ᱾ ᱚᱱᱟ ᱤᱭᱟᱹᱛᱮ 2 ᱵᱟᱡᱮ ᱥᱮᱛᱟᱜ ᱠᱷᱚᱱ ᱯᱨᱳᱜᱨᱟᱢ ᱦᱚᱸ ᱫᱚᱦᱚ ᱚᱱᱠᱟ ᱟᱹᱰᱤᱜᱟᱱ ᱡᱟᱭᱜᱟ ᱨᱮ ᱥᱮ ᱛᱮᱦᱮᱧ ᱚᱱᱠᱟ ᱠᱚᱞᱮ ᱯᱨᱳᱜᱨᱟᱢ ᱠᱮᱜᱼᱟ᱾ ᱟᱨ ᱟᱞᱮ ᱫᱚ ᱱᱚᱣᱟ ᱜᱮ ᱠᱩᱨᱩᱢᱩᱴᱩ ᱛᱟᱦᱮᱸ ᱠᱟᱱᱟ ᱡᱮ ᱛᱟᱞᱟ ᱟᱫᱷᱟ ᱧᱤᱫᱟᱹ ᱟᱵᱚᱨᱮᱱ ᱦᱚᱲ ᱵᱟᱵᱚᱱ ᱟᱲᱟᱜ ᱜᱤᱰᱤ ᱠᱚᱣᱟ᱾ ᱚᱱᱟ ᱤᱭᱟᱹᱛᱮ ᱯᱩᱨᱟᱹ ᱱᱟᱭᱤᱴ ᱵᱷᱳᱨ ᱟᱨᱦᱚᱸ ᱛᱟᱦᱮᱸ ᱠᱟᱱᱟ ᱦᱟᱱᱛᱮ ᱯᱨᱳᱜᱨᱟᱢ᱾ ᱚᱱᱟ ᱠᱷᱟᱹᱛᱤᱨ ᱛᱮ ᱱᱚᱣᱟ ᱫᱚ ᱠᱟᱛᱷᱟ ᱞᱮ ᱫᱟᱫᱟᱭ ᱞᱟᱹᱭ ᱥᱚᱫᱚᱨ ᱠᱮᱜᱼᱟ᱾ ᱴᱷᱤᱠ ᱜᱮᱭᱟ, ᱢᱟ ᱛᱚᱵᱮ ᱡᱚᱛᱚ ᱠᱚᱜᱮ ᱡᱚᱦᱟᱨ ᱜᱮ᱾ ᱢᱟ ᱛᱚᱵᱮ᱾ ᱛᱚ ᱱᱚᱜᱼᱚᱭ ᱱᱚᱣᱟ ᱡᱟᱦᱟᱸ ᱵᱷᱤᱰᱤᱭᱳ ᱵᱚᱱ ᱧᱮᱞ ᱠᱮᱫ, ᱱᱚᱣᱟ ᱨᱮ ᱪᱮᱫ ᱠᱚ ᱠᱟᱛᱷᱟ ᱠᱚ ᱞᱟᱹᱭ ᱠᱮᱜᱼᱟ, ᱟᱨ ᱟᱯᱮ ᱪᱮᱫ ᱞᱮᱠᱟ ᱯᱮ ᱵᱩᱡᱮᱫ ᱠᱟᱱᱟ, ᱠᱚᱢᱮᱱᱴ ᱠᱟᱛᱮ ᱞᱟᱹᱭ ᱯᱮ᱾ ᱟᱨ ᱟᱹᱞᱤᱧ ᱫᱚ ᱦᱟᱸᱜ ᱱᱮᱠᱥᱴ ᱵᱷᱤᱰᱤᱭᱳ ᱞᱤᱧ ᱟᱹᱜᱩᱭᱟ, ᱡᱮ ᱱᱚᱣᱟ ᱨᱮ ᱩᱱᱠᱤᱱ ᱪᱮᱫ ᱠᱤᱱ ᱞᱟᱹᱭ ᱠᱮᱜᱼᱟ, ᱟᱨ ᱪᱮᱫ ᱱᱟᱯᱟᱭ ᱠᱟᱛᱷᱟ ᱠᱤᱱ ᱢᱮᱱ ᱠᱮᱜᱼᱟ ᱥᱮ ᱵᱟᱹᱠᱤᱱ ᱢᱮᱱ ᱠᱮᱜᱼᱟ, ᱟᱹᱞᱤᱧ ᱛᱤᱱᱟᱹᱜ ᱞᱤᱧ ᱥᱟᱞᱟ ᱜᱚᱴᱟ ᱫᱟᱲᱮᱭᱟᱜᱼᱟ, ᱚᱱᱟ ᱦᱤᱥᱟᱹᱵ ᱛᱮ ᱦᱟᱸᱜ ᱟᱜᱽᱞᱟ ᱵᱷᱤᱰᱤᱭᱳ ᱦᱤᱡᱩᱜ ᱛᱟᱵᱚᱱᱟ᱾ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱥᱟᱱᱟᱢ ᱠᱚᱜᱮ᱾ ᱟᱹᱞᱤᱧᱟᱜ ᱢᱩᱪᱟᱹᱫ ᱡᱚᱦᱟᱨ᱾ ᱟᱨ ᱠᱚᱢᱮᱱᱴ ᱠᱟᱛᱮ ᱞᱟᱹᱭ ᱯᱮ ᱡᱮ ᱪᱮᱫ ᱦᱩᱭ ᱫᱚᱨᱠᱟᱨ᱾ ᱢᱟ ᱮᱱᱠᱷᱟᱱ ᱟᱨ ᱢᱤᱫ ᱫᱷᱟᱣ ᱫᱚᱦᱲᱟ ᱡᱚᱦᱟᱨ᱾